ᱥᱟᱱᱟᱢ ᱧᱮᱧᱮᱞᱤᱭᱟᱹ ᱠᱚᱜᱮ ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱛᱮᱦᱮᱧ ᱫᱚ ᱢᱤᱫᱴᱟᱝ ᱱᱚᱝᱠᱟᱱᱤᱡ ᱤᱧ ᱟᱹᱜᱩ ᱟᱠᱟᱫᱮᱭᱟ ᱟᱯᱮ ᱠᱚ ᱛᱟᱞᱟᱨᱮ᱾ ᱱᱩᱭ ᱫᱚ ᱢᱤᱰᱤᱭᱟ ᱠᱷᱚᱱᱤᱧ, ᱪᱮᱫ ᱤᱧ ᱞᱟᱹᱭᱟ, ᱥᱮᱸᱫᱽᱨᱟ ᱠᱟᱛᱮ ᱤᱧ ᱧᱟᱢ ᱟᱹᱜᱩ ᱟᱠᱟᱫᱮᱭᱟ᱾ ᱱᱩᱭᱟᱜ ᱫᱚ ᱟᱹᱰᱤᱜᱟᱱ ᱴᱮᱞᱮᱱᱴ ᱢᱮᱱᱟᱜ ᱛᱟᱭᱟ, ᱢᱟᱱᱮ ᱦᱟᱡᱟᱨᱴᱤ ᱴᱮᱞᱮᱱᱴ, ᱡᱟᱦᱟᱸ ᱠᱤ ᱥᱟᱱᱛᱟᱲ ᱥᱟᱶᱛᱟ ᱨᱮᱫᱚ ᱱᱚᱝᱠᱟᱱ ᱴᱮᱞᱮᱱᱴ ᱠᱚᱫᱚ ᱟᱹᱰᱤ ᱠᱚᱢ ᱜᱮ ᱢᱮᱱᱟᱜ ᱠᱚ ᱛᱟᱵᱚᱱᱟ᱾ ᱟᱫᱚ ᱱᱩᱭ ᱫᱚ ᱱᱟᱦᱟᱜ ᱢᱤᱰᱤᱭᱟ ᱠᱚᱨᱮ ᱫᱚ ᱵᱟᱭ ᱦᱮᱡ ᱟᱠᱟᱱ ᱦᱚᱛᱮᱡ ᱛᱮ ᱱᱟᱦᱟᱜ ᱵᱟᱵᱚ ᱴᱷᱤᱠᱟᱹ ᱟᱠᱟᱫᱮᱭᱟ ᱱᱩᱭ ᱫᱚ ᱱᱩᱱᱟᱹᱜ ᱴᱮᱞᱮᱱᱴ ᱢᱮᱱᱟᱜ ᱛᱟᱭᱟ ᱢᱮᱱᱛᱮ᱾ ᱟᱫᱚ ᱛᱮᱦᱮᱧ ᱱᱟᱦᱟᱜ ᱵᱚ ᱵᱟᱰᱟᱭ ᱧᱟᱢᱮᱭᱟ, ᱱᱩᱭᱟᱜ ᱪᱮᱫ ᱪᱮᱫ ᱴᱮᱞᱮᱱᱴ ᱠᱚ ᱢᱮᱱᱟᱜ ᱛᱟᱭᱟ, ᱛᱤᱱᱟᱹᱜ, ᱚᱱᱟ ᱠᱚᱜᱮ ᱟᱡᱟᱜ ᱢᱚᱪᱟ ᱠᱷᱚᱱ ᱱᱟᱦᱟᱜ ᱱᱤᱛᱚᱜ ᱫᱚ ᱱᱟᱦᱟᱜ ᱵᱚ ᱟᱸᱡᱚᱢᱟ᱾ ᱟᱫᱚ ᱯᱨᱚᱛᱷᱚᱢ ᱨᱮᱫᱚ ᱛᱟᱦᱞᱮ ᱟᱡᱟᱜ ᱩᱯᱨᱩᱢ ᱜᱮ ᱠᱟᱹᱴᱤᱡ ᱵᱚ ᱵᱟᱲᱟᱭ ᱜᱚᱫ ᱞᱮᱜᱮ᱾ ᱟᱨ ᱪᱚᱞᱚ ᱛᱚᱵᱮ, ᱡᱚᱦᱟᱨ ᱜᱮ᱾ ᱟᱫᱚ ᱧᱮᱧᱮᱞᱤᱭᱟᱹ ᱠᱚ ᱠᱟᱹᱴᱤᱡ ᱟᱢᱟᱜ ᱩᱯᱨᱩᱢᱮᱢ ᱞᱟᱹᱭ ᱥᱚᱫᱚᱨ ᱟᱠᱚ ᱠᱷᱟᱡ ᱵᱷᱟᱹᱜᱤ᱾ ᱤᱧ ᱫᱚ ᱢᱟᱲᱟᱝ ᱨᱮᱜᱮᱧ ᱞᱟᱹᱭᱫᱟ, ᱱᱩᱭ ᱡᱟᱦᱟᱸ ᱥᱩᱢᱚᱛᱤ ᱦᱟᱸᱥᱫᱟ ᱚᱯᱷᱤᱥᱤᱭᱟᱞ ᱯᱮ ᱧᱮᱞᱮ ᱠᱟᱱᱟ, ᱱᱩᱭ ᱫᱚ ᱫᱚᱢᱮ ᱴᱮᱞᱮᱱᱴ ᱮ ᱞᱟᱹᱭ ᱠᱮᱫᱤᱧᱟ᱾ ᱩᱱᱟᱹᱜ ᱴᱮᱞᱮᱱᱴ ᱫᱚ ᱦᱚᱭᱛᱳᱧ ᱵᱟᱝ ᱠᱟᱱᱟ, ᱦᱚᱭᱛᱳ ᱫᱚ ᱵᱟᱝ ᱠᱟᱱ ᱜᱤᱭᱟᱹᱧ᱾ ᱟᱫᱚ ᱡᱟᱭᱦᱳᱠ, ᱞᱟᱹᱭ ᱠᱮᱫᱟᱭ ᱡᱚᱠᱷᱚᱱ ᱤᱧᱟᱹᱜ ᱡᱟᱦᱟᱸ ᱛᱤᱱᱟᱹᱜ ᱤᱧ ᱠᱟᱹᱢᱤ ᱠᱟᱫᱟ, ᱚᱱᱟᱜᱤᱧ ᱞᱟᱹᱭ ᱟᱸᱡᱚᱢ ᱟᱯᱮᱭᱟ᱾ ᱛᱚ ᱤᱧ ᱫᱚ ᱱᱤᱭᱚᱛᱤ ᱦᱟᱸᱥᱫᱟ ᱠᱟᱹᱱᱟᱹᱧ᱾ ᱟᱨ ᱤᱧᱟᱹᱜ ᱢᱤᱫᱴᱟᱝ ᱪᱮᱱᱮᱞ ᱢᱮᱱᱟᱜᱼᱟ ᱤᱭᱩᱴᱤᱭᱩᱵᱽ, ᱚᱱᱟ ᱫᱚ ᱱᱤᱭᱚᱛᱤ ᱦᱟᱸᱥᱫᱟ ᱚᱯᱷᱤᱥᱤᱭᱟᱞ ᱢᱮᱱᱛᱮ᱾ ᱟᱨ ᱤᱧᱟᱹᱜ ᱱᱚᱰᱮ ᱡᱟᱦᱟᱸ ᱥᱟᱸᱛᱨᱟᱜᱟᱪᱷᱤ, ᱱᱚᱣᱟ ᱦᱟᱣᱲᱟ ᱥᱟᱸᱛᱨᱟᱜᱟᱪᱷᱤ ᱨᱤᱧ ᱛᱟᱦᱮᱱ ᱠᱟᱱᱟ ᱱᱤᱛᱚᱜ ᱫᱚ᱾ ᱟᱨ ᱤᱧᱟᱹᱜ ᱟᱥᱚᱞ ᱟᱹᱛᱩ ᱫᱤᱥᱚᱢ ᱛᱤᱧ ᱫᱚ ᱡᱷᱟᱲᱜᱨᱟᱢ ᱡᱮᱞᱟ ᱨᱮᱱᱟᱜ ᱨᱚᱛᱚᱱᱯᱩᱨ ᱨᱮ᱾ ᱚᱸᱰᱮ ᱫᱚ ᱤᱧᱟᱹᱜ ᱡᱟᱶᱟᱭ ᱚᱲᱟᱜ᱾ ᱟᱨ ᱯᱚᱥᱪᱤᱢ ᱢᱮᱫᱽᱱᱤᱯᱩᱨ, ᱡᱟᱦᱟᱸ ᱫᱚ ᱫᱷᱟᱹᱨᱛᱤ ᱱᱟᱹᱫᱟᱹᱲᱤᱭᱟᱹ ᱠᱚ ᱞᱟᱹᱭᱟ, ᱚᱱᱟ ᱫᱚ ᱤᱧ ᱜᱚᱜᱚ ᱛᱟᱠᱚ ᱚᱲᱟᱜ᱾ ᱛᱚ ᱚᱱᱟᱜᱮ ᱤᱧᱟᱹᱜ ᱩᱯᱨᱩᱢ ᱫᱚ᱾ ᱟᱪᱪᱷᱟ, ᱟᱢᱟᱜ ᱫᱚ ᱩᱯᱨᱩᱢ ᱫᱚ ᱤᱧ ᱫᱚ ᱚᱠᱟ ᱞᱮᱠᱟᱛᱤᱧ ᱧᱟᱢ ᱟᱠᱟᱫᱼᱟ ᱱᱟᱦᱟᱜ, ᱥᱮᱨᱮᱧ ᱯᱩᱛᱷᱤ ᱠᱚ ᱟᱹᱰᱤᱜᱟᱱ ᱱᱚᱝᱠᱟ ᱚᱰᱚᱠ ᱟᱠᱟᱱᱟ, ᱟᱫᱚ ᱚᱱᱟ ᱠᱚᱨᱮ ᱟᱢᱟᱜ ᱧᱩᱛᱩᱢ ᱠᱚᱧ ᱧᱮᱞ ᱛᱟᱢᱟ, ᱱᱤᱭᱚᱛᱤ ᱦᱟᱸᱥᱫᱟ ᱢᱮᱱᱛᱮ ᱚᱞ ᱛᱟᱦᱮᱱᱟ᱾ ᱟᱫᱚ ᱩᱱ ᱫᱚ ᱱᱟᱦᱟᱜ ᱵᱟᱹᱧ ᱩᱨᱩᱢ ᱢᱮᱭᱟ, ᱟᱫᱚᱧ ᱢᱮᱱᱟ ᱚᱠᱚᱭ ᱪᱚ ᱱᱤᱭᱚᱛᱤ ᱦᱟᱸᱥᱫᱟ ᱫᱚ᱾ ᱟᱫᱚ ᱟᱞᱮ ᱤᱧ ᱠᱩᱞᱤ ᱵᱟᱲᱟᱭᱮᱭᱟ, ᱩᱱᱤ ᱜᱮ ᱱᱟᱦᱟᱜ ᱥᱮᱨᱮᱧ, ᱟᱡ ᱦᱚᱸ ᱱᱟᱦᱟᱜ ᱥᱮᱨᱮᱧ ᱵᱟᱲᱟᱭ ᱜᱮᱭᱟᱭ ᱛᱚ, ᱥᱮᱨᱮᱧ ᱨᱩᱥᱤᱠᱟ ᱠᱟᱱ ᱜᱮᱭᱟᱭ᱾ ᱟᱫᱚ ᱮᱱᱠᱷᱟᱱ ᱩᱱᱤ ᱜᱤᱧ ᱠᱩᱞᱤ ᱵᱟᱲᱟᱭᱮᱭᱟ ᱞᱤᱧ, ᱟᱪᱪᱷᱟ, ᱱᱤᱭᱚᱛᱤ ᱦᱟᱸᱥᱫᱟ ᱫᱚ ᱚᱠᱟ ᱨᱤᱱᱤᱡ ᱦᱚᱲ ᱠᱟᱱᱟᱭ? ᱡᱚᱛᱚ ᱵᱳᱭ ᱨᱮᱜᱮᱧ ᱧᱮᱞᱟ ᱱᱤᱭᱚᱛᱤ ᱦᱟᱸᱥᱫᱟ ᱜᱮ ᱯᱟᱵᱽᱞᱤᱥᱟᱨ ᱠᱟᱱᱟᱭ, ᱱᱤᱭᱚᱛᱤ ᱦᱟᱸᱥᱫᱟ ᱜᱮ ᱱᱚᱣᱟ ᱠᱚᱭ ᱠᱚᱢᱯᱳᱡᱟ᱾ ᱟᱫᱚ ᱚᱸᱰᱮ ᱠᱷᱚᱱᱟᱜ ᱜᱮ ᱠᱟᱹᱴᱤᱡ ᱤᱧ ᱵᱟᱲᱟᱭ ᱧᱟᱢ ᱠᱟᱜᱼᱟ ᱡᱮ ᱵᱟᱝᱟ ᱱᱤᱭᱚᱛᱤ ᱦᱟᱸᱥᱫᱟ ᱢᱤᱫᱴᱟᱝ ᱦᱮᱱᱟᱭᱟ᱾ ᱟᱫᱚ ᱛᱟᱭᱚᱢ ᱛᱟᱭᱚᱢ ᱛᱤᱧ ᱟᱸᱡᱚᱢ ᱤᱫᱤ ᱠᱮᱜᱼᱟ ᱡᱮ ᱵᱟᱝᱟ ᱩᱱᱤ ᱫᱚ ᱢᱤᱫᱴᱟᱝ ᱤᱭᱩᱴᱤᱭᱩᱵᱟᱨ ᱦᱚᱸ ᱠᱟᱱᱟᱭ᱾ ᱟᱨ ᱩᱱᱤᱭᱟᱜ ᱫᱚ ᱤᱭᱩᱴᱤᱭᱩᱵ ᱪᱮᱱᱮᱞ ᱦᱚᱸ ᱢᱮᱱᱟᱜ ᱛᱟᱭᱟ᱾ ᱟᱫᱚ ᱚᱱᱟ ᱠᱚ ᱤᱫᱤ ᱠᱟᱛᱮ ᱜᱮ ᱟᱢ ᱴᱷᱮᱱ ᱠᱷᱚᱱ ᱵᱟᱲᱟᱭ ᱥᱟᱱᱟᱧ ᱠᱟᱱ ᱛᱟᱦᱮᱸᱜᱼᱟ, ᱟᱢ ᱡᱮ ᱱᱚᱜᱼᱚᱭ ᱵᱳᱭ ᱠᱚᱢ ᱠᱚᱢᱯᱳᱡᱮᱜᱼᱟ, ᱟᱨ ᱱᱚᱣᱟ ᱫᱚ ᱛᱤᱥ ᱠᱷᱚᱱᱮᱢ ᱠᱚᱢᱯᱳᱡᱟ? ᱱᱚᱣᱟ ᱫᱚ ᱤᱧ ᱫᱚ ᱯᱷᱟᱥᱴ ᱫᱚ ᱦᱩᱭᱩᱜ ᱠᱟᱱᱟ ᱡᱚᱠᱷᱚᱱ ᱚᱱᱠᱟ 94-95 ᱥᱟᱞ ᱨᱮ ᱫᱚ ᱵᱟᱝ, ᱚᱱᱟ ᱟᱨᱦᱚᱸ ᱦᱚᱭᱛᱚ 97-98 ᱚᱱᱠᱟ ᱨᱮ ᱢᱤᱫᱴᱟᱝ ᱚᱸᱰᱮ ᱠᱳᱣᱟᱴᱟᱨ ᱨᱮᱜᱮ ᱚᱞᱪᱤᱠᱤ ᱠᱚ ᱥᱮᱬᱟ ᱟᱠᱚ ᱠᱟᱱ ᱛᱟᱦᱮᱸᱫ᱾ ᱟᱫᱚ ᱩᱱᱨᱮ ᱤᱧᱤᱡ ᱡᱟᱦᱟᱸᱭ ᱚᱲᱟᱜ ᱜᱚᱢᱠᱮ ᱩᱱᱤ ᱢᱤᱛᱟᱹᱧ ᱠᱟᱱ ᱛᱟᱦᱮᱸᱫ, "ᱟᱢ ᱦᱚᱸ ᱚᱞᱪᱤᱠᱤ ᱥᱮᱬᱟᱭ ᱢᱮ᱾" ᱟᱫᱚ ᱚᱞᱪᱤᱠᱤᱧ ᱥᱮᱬᱟ ᱠᱮᱫᱟ ᱚᱸᱰᱮ᱾ ᱚᱸᱰᱮ ᱠᱚ ᱵᱟᱨᱭᱟ ᱯᱮᱭᱟ ᱢᱟᱥᱴᱟᱨ ᱠᱚ ᱛᱟᱦᱮᱸ ᱠᱟᱱᱟ, ᱱᱩᱠᱩ ᱡᱟᱦᱟᱸ ᱫᱚ ᱮᱥᱮᱠᱟ ᱨᱮᱱ ᱜᱮ ᱠᱟᱱᱟ ᱠᱚ ᱩᱱᱠᱩ ᱦᱚᱸ᱾ ᱟᱨ ᱤᱧᱤᱡ ᱦᱚᱲ ᱫᱚ ᱮᱥᱮᱠᱟ ᱫᱚᱨᱚᱫᱤᱭᱟᱹ ᱛᱟᱦᱮᱸ ᱠᱟᱱᱟ, ᱥᱟᱶᱛᱟ ᱥᱩᱥᱟᱹᱨᱤᱭᱟᱹ ᱛᱟᱦᱮᱸ ᱠᱟᱱᱟ᱾ ᱛᱚ ᱩᱱᱤ ᱜᱮ ᱢᱮᱛᱟᱫᱤᱧ ᱛᱟᱦᱮᱸᱫ, "ᱚᱸᱰᱮ ᱠᱚ ᱥᱮᱬᱟ ᱟᱠᱚᱣᱟ, ᱛᱟᱦᱚᱞᱮ ᱪᱟᱞᱟᱜ ᱢᱮ᱾" ᱟᱨ ᱚᱸᱰᱮ ᱠᱩᱱᱰᱩᱞᱮᱱ ᱠᱷᱚᱱ ᱜᱮ ᱟᱞᱮ ᱫᱚ ᱥᱟᱨᱴᱤᱯᱷᱤᱠᱮᱴ ᱠᱚ ᱮᱢᱟᱫ ᱞᱮ ᱛᱟᱦᱮᱸᱫ ᱡᱟᱦᱟᱸ ᱥᱮᱬᱟ ᱨᱮᱱᱟᱜ᱾ ᱟᱫᱚ ᱚᱸᱰᱮᱧ ᱥᱮᱬᱟ ᱠᱮᱫ ᱠᱷᱟᱱ ᱟᱫᱚᱧ ᱞᱟᱹᱭᱫᱟ, ᱥᱮᱬᱟ ᱢᱟᱧ ᱥᱮᱬᱟ ᱠᱮᱫᱟ, ᱟᱫᱚ ᱪᱮᱫ ᱤᱧ ᱪᱤᱠᱟᱹᱭᱟ? ᱚᱱᱠᱟᱧ ᱢᱚᱱᱮᱭᱮᱫᱟ, ᱪᱮᱫ ᱤᱧ ᱪᱤᱠᱟᱹᱭᱟ? ᱥᱮᱬᱟ ᱢᱟ ᱱᱚᱣᱟ ᱫᱚᱧ ᱥᱮᱬᱟ ᱠᱮᱫᱟ, ᱟᱥᱟᱧ ᱯᱟᱥ ᱠᱮᱫᱟ, ᱛᱚ ᱟᱫᱚ ᱪᱮᱫ ᱠᱟᱹᱢᱤ ᱨᱤᱧ ᱞᱟᱜᱟᱣᱟ? ᱢᱚᱱᱮ ᱢᱚᱱᱮ ᱚᱱᱠᱟᱧ ᱪᱤᱱᱛᱟᱹᱭ ᱛᱟᱦᱮᱸᱫ᱾ ᱟᱪᱪᱷᱟ᱾ ᱟᱫᱚ ᱛᱟᱦᱚᱞᱮ ᱡᱚᱠᱷᱚᱱ ᱟᱫᱚ ᱜᱤᱫᱽᱨᱟᱹ ᱠᱤᱱ ᱞᱟᱹᱴᱩ ᱤᱫᱤᱭᱮᱱᱟ, 5, ᱚᱱᱠᱟ 6, 7 ᱚᱱᱠᱟ ᱡᱟᱹᱱᱤᱡ ᱠᱤᱱ ᱯᱟᱲᱦᱟᱜ ᱠᱟᱱᱟ, ᱩᱱ ᱥᱚᱢᱚᱭ ᱟᱫᱚ ᱜᱤᱫᱽᱨᱟᱹ ᱞᱟᱹᱭᱟ, "ᱠᱚᱢᱯᱤᱭᱩᱴᱟᱨᱤᱧ ᱦᱟᱛᱟᱣᱟ, ᱤᱥᱠᱩᱞ ᱨᱮ ᱠᱚᱢᱯᱤᱭᱩᱴᱟᱨ ᱠᱚ ᱥᱮᱬᱟ ᱟᱠᱚ ᱠᱟᱱᱟ, ᱛᱟᱦᱚᱞᱮ ᱠᱚᱢᱯᱤᱭᱩᱴᱟᱨ ᱦᱟᱛᱟᱣᱤᱧ ᱢᱮ ᱵᱟᱵᱟ", ᱟᱡ ᱵᱟᱵᱟᱭ ᱢᱮᱛᱟᱭ ᱠᱟᱱ ᱛᱟᱦᱮᱸᱫ᱾ ᱟᱫᱚ ᱠᱚᱢᱯᱤᱭᱩᱴᱟᱨᱮ ᱦᱟᱛᱟᱣ ᱠᱮᱫᱟ᱾ ᱛᱟᱦᱚᱞᱮ ᱜᱤᱫᱽᱨᱟᱹ ᱫᱚ ᱛᱤᱱ ᱜᱷᱟᱹᱲᱤᱡ ᱮ ᱥᱮᱬᱟᱭᱟ? ᱦᱮᱸ, ᱟᱫᱚᱧ ᱞᱟᱹᱭᱫᱟ, ᱟᱪᱪᱷᱟ, ᱟᱫᱚ ᱚᱠᱚᱭ ᱴᱷᱮᱱ ᱪᱚᱭ ᱟᱸᱡᱚᱢ ᱠᱮᱫᱟ ᱡᱮ ᱱᱚᱣᱟ ᱨᱮ ᱚᱞᱪᱤᱠᱤ ᱴᱟᱭᱤᱯᱚᱜᱼᱟ, ᱚᱱᱟ ᱠᱟᱛᱷᱟᱭ ᱟᱸᱡᱚᱢ ᱠᱮᱫᱟ᱾ ᱟᱫᱚ ᱞᱟᱹᱭᱫᱟ, ᱚᱞᱪᱤᱠᱤ ᱴᱟᱭᱤᱯᱚᱜ ᱠᱟᱱ, ᱛᱟᱦᱚᱞᱮ ᱚᱠᱟᱨᱤᱧ ᱧᱟᱢᱟ ᱚᱱᱟ ᱡᱟᱦᱟᱸ ᱯᱷᱚᱱᱴ? ᱚᱱᱟ ᱫᱚ ᱱᱩᱭ ᱡᱟᱦᱟᱸᱭ ᱡᱚᱫᱩᱱᱟᱛᱷ, ᱢᱟᱱᱚᱛᱟᱱ ᱡᱚᱫᱩᱱᱟᱛᱷ ᱴᱩᱰᱩ ᱜᱚᱢᱠᱮ, ᱩᱱᱤ ᱴᱷᱮᱱ ᱛᱟᱦᱮᱸ ᱠᱟᱱᱟ᱾ ᱟᱫᱚ ᱩᱱᱤ ᱴᱷᱮᱱ ᱠᱷᱚᱱᱮ ᱤᱫᱤ ᱠᱮᱫᱟ᱾ ᱤᱫᱤ ᱠᱮᱫ ᱛᱮ ᱚᱱᱟ ᱠᱚᱢᱯᱤᱭᱩᱴᱟᱨ ᱨᱮ ᱞᱳᱰ ᱠᱮᱫᱟ᱾ ᱞᱳᱰ ᱠᱮᱫ ᱠᱷᱟᱱ ᱧᱮᱞ ᱮᱫᱟ ᱟᱹᱰᱤ ᱪᱮᱦᱨᱟ ᱴᱟᱭᱤᱯᱚᱜ ᱠᱟᱱᱟ᱾ ᱦᱮᱸ, ᱤᱝᱞᱤᱥ ᱞᱮᱠᱟ ᱜᱮ ᱯᱩᱨᱟᱹ ᱴᱟᱭᱤᱯᱚᱜ ᱠᱟᱱᱟ᱾ ᱟᱫᱚᱧ ᱞᱟᱹᱭᱫᱟ, ᱛᱟᱦᱚᱞᱮ ᱛᱚ ᱵᱳᱭ ᱴᱟᱭᱤᱯ ᱞᱮᱠᱷᱟᱱ ᱫᱚ ᱜᱟᱱᱚᱜ ᱜᱮᱭᱟ, ᱦᱮᱸ ᱥᱮ? ᱟᱫᱚ ᱵᱳᱭ ᱤᱫᱤ ᱠᱮᱫᱟᱭ᱾ ᱚᱱᱟ ᱯᱷᱟᱥᱴ ᱵᱳᱭᱤᱧ ᱴᱟᱭᱤᱯ ᱞᱮᱫᱟ ᱞᱚᱼᱵᱤᱨ, ᱡᱟᱦᱟᱸ ᱫᱚ ᱱᱚᱣᱟ ᱜᱟᱭᱟᱱ ᱨᱮᱱᱟᱜ ᱵᱳᱭ ᱠᱟᱱᱟ ᱞᱚᱼᱵᱤᱨ᱾ ᱚᱱᱟ ᱫᱚ ᱢᱟᱱᱚᱛᱟᱱ ᱡᱚᱫᱩᱱᱟᱛᱷ ᱴᱩᱰᱩᱣᱟᱜ ᱵᱳᱭ ᱠᱟᱱᱟ᱾ ᱟᱨ ᱚᱱᱟ ᱜᱟᱭᱟᱱ ᱫᱚ ᱟᱹᱰᱤ ᱵᱮᱥ ᱜᱟᱭᱟᱱ ᱠᱟᱱᱟ᱾ ᱟᱨ ᱚᱱᱟ ᱵᱳᱭ ᱯᱨᱚᱛᱷᱚᱢᱤᱧ ᱴᱟᱭᱤᱯ ᱠᱮᱫᱟ ᱚᱱᱟᱨᱮ᱾ ᱴᱟᱭᱤᱯ ᱠᱮᱫ ᱠᱷᱟᱱᱤᱧ ᱚᱱᱠᱟ ᱚᱱᱠᱟ ᱛᱮᱜᱮ ᱟᱫᱚ ᱟᱹᱰᱤᱜᱟᱱ ᱟᱨᱦᱚᱸ ᱚᱱᱚᱞᱤᱭᱟᱹ ᱠᱚ ᱵᱩᱡᱽ ᱠᱤᱫᱤᱧᱟ᱾ ᱦᱮᱸ, ᱛᱚ ᱟᱨᱦᱚᱸ ᱠᱚ ᱟᱹᱜᱩᱣᱟᱫᱤᱧᱟ, ᱡᱮᱢᱚᱱ ᱟᱹᱰᱤᱜᱟᱱ ᱜᱮ, ᱢᱟᱱᱮ 30-40, ᱚᱱᱟ 50ᱴᱤ ᱜᱟᱱ ᱨᱮᱦᱚᱸᱧ ᱠᱟᱹᱢᱤ ᱠᱟᱫᱟ ᱢᱟᱲᱟᱝ ᱫᱚ᱾ ᱟᱫᱚ ᱩᱱᱟᱹᱜ ᱫᱤᱥᱟᱹ ᱵᱟᱹᱱᱩᱜᱼᱟ, ᱵᱟᱨᱭᱟ ᱯᱮᱭᱟ ᱦᱚᱭᱛᱳ ᱫᱤᱥᱟᱹ ᱢᱮᱱᱟᱜᱼᱟ᱾ ᱡᱮᱢᱚᱱ ᱱᱤᱛᱚᱜ ᱫᱚ ᱵᱟᱫᱚᱞ ᱜᱚᱢᱠᱮᱭᱟᱜ, ᱵᱟᱫᱚᱞ ᱦᱮᱢᱵᱨᱚᱢ ᱩᱱᱤ ᱜᱚᱢᱠᱮᱭᱟᱜ ᱵᱳᱭ ᱦᱚᱸ ᱱᱤᱛᱚᱜ ᱥᱚᱢᱟᱡᱽ ᱥᱟᱹᱲᱤᱢ ᱠᱟᱱᱟ, ᱢᱤᱫᱴᱟᱝ ᱫᱚ ᱪᱤᱠᱤᱛᱮ, ᱢᱤᱫᱴᱟᱝ ᱫᱚ ᱵᱟᱝᱞᱟᱛᱮ ᱴᱟᱭᱤᱯ ᱠᱟᱫᱟ᱾ ᱚᱱᱟ ᱫᱚ ᱨᱤᱥᱮᱱᱴ᱾ ᱟᱨ ᱢᱤᱫᱴᱟᱝ ᱨᱤᱥᱮᱱᱴ ᱱᱤᱛᱚᱜ ᱯᱟᱴᱟᱵᱤᱸᱫᱟᱹ ᱞᱟᱹᱜᱤᱫ ᱪᱷᱟᱯᱟᱜ ᱠᱟᱱᱟ, ᱚᱱᱟ ᱫᱚ ᱡᱟᱦᱟᱸ ᱫᱚ ᱟᱵᱚ ᱥᱟᱶᱛᱟ, ᱥᱚᱢᱟᱡᱽ ᱨᱮ ᱡᱟᱦᱟᱸ ᱛᱤᱱᱟᱹᱜ ᱚᱱᱚᱞᱤᱭᱟᱹ ᱥᱮ ᱜᱟᱭᱱᱟᱦᱟᱨ, ᱩᱱᱠᱩᱣᱟᱜ ᱡᱚᱛᱚ ᱥᱟᱠᱠᱷᱟᱛᱠᱟᱨ ᱢᱮᱱᱟᱜᱼᱟ᱾ ᱚᱱᱟ ᱫᱚ ᱱᱤᱛᱚᱜ ᱴᱟᱭᱤᱯ ᱪᱟᱞᱟᱣ ᱠᱟᱛᱮ ᱠᱚᱢᱯᱞᱤᱴ ᱠᱟᱱᱟ᱾ ᱴᱟᱭᱤᱯ ᱫᱚ ᱱᱤᱛᱚᱜ ᱫᱚ ᱯᱨᱩᱯᱷ ᱠᱚ ᱧᱮᱞ ᱠᱟᱛᱮ ᱨᱮᱰᱤ ᱠᱟᱱᱟ, ᱠᱷᱟᱹᱞᱤ ᱯᱨᱮᱥ ᱨᱮ ᱤᱫᱤ ᱞᱮᱠᱷᱟᱱ ᱜᱮ᱾ ᱱᱚᱣᱟ ᱫᱚ ᱱᱚᱣᱟ ᱯᱟᱴᱟᱵᱤᱸᱫᱟᱹ ᱞᱟᱹᱜᱤᱫ, ᱢᱟᱱᱮ ᱯᱟᱴᱟᱵᱤᱸᱫᱟᱹ ᱨᱮ ᱩᱫᱽᱵᱳᱫᱚᱱᱟᱭ ᱟᱨᱠᱤ ᱚᱱᱟ ᱵᱳᱭ ᱫᱚ ᱱᱮᱥ ᱟᱨᱠᱤ᱾ ᱚᱱᱟ ᱟᱨ ᱢᱟᱲᱟᱝ ᱛᱮᱱᱟᱜ ᱫᱚ ᱟᱨᱦᱚᱸ ᱱᱚᱨᱮᱱ, ᱡᱟᱦᱟᱸᱭ ᱫᱚ ᱥᱚᱢᱟᱡᱽ ᱠᱤᱥᱠᱩ, ᱟᱵᱚᱭᱤᱡ ᱡᱟᱦᱟᱸᱭ ᱱᱚᱣᱟ ᱜᱩᱨᱩ ᱵᱟᱵᱟ, ᱜᱩᱨᱩ ᱩᱱᱤ ᱥᱚᱢᱟᱡᱽ ᱠᱤᱥᱠᱩ, ᱩᱱᱤᱭᱟᱜ ᱫᱚ ᱱᱚᱨᱮᱱ, ᱚᱱᱟᱧ ᱠᱚᱨᱟᱣ ᱠᱟᱫᱟ᱾ ᱟᱨᱦᱚᱸ ᱫᱤᱥᱟᱹ ᱵᱟᱝ ᱦᱩᱭᱩᱜ ᱠᱟᱱᱟ, ᱟᱹᱰᱤ ᱟᱭᱢᱟ ᱵᱳᱭ, ᱯᱚᱛᱨᱤᱠᱟ ᱢᱟᱛᱚ ᱟᱹᱰᱤ ᱜᱟᱱ ᱜᱮ ᱦᱩᱭ ᱠᱟᱱᱟ, ᱯᱚᱛᱨᱤᱠᱟ ᱫᱚ, ᱠᱤᱱᱛᱩ ᱟᱫᱚ ᱩᱱᱟᱹᱜ ᱫᱤᱥᱟᱹ ᱵᱟᱹᱱᱩᱜᱼᱟ ᱱᱤᱛᱚᱜ ᱫᱚ᱾ ᱟᱨ ᱱᱚᱜᱼᱚᱭ ᱚᱵᱮᱲᱟ ᱦᱚᱸ ᱚᱵᱮᱲᱟᱜ ᱠᱟᱱᱟ ᱛᱚ, ᱟᱫᱚ ᱩᱱᱟᱹᱜ ᱫᱚ ᱵᱟᱹᱧ ᱫᱤᱥᱟᱹ ᱧᱟᱢ ᱞᱮᱫᱟ᱾ ᱟᱪᱪᱷᱟ, ᱟᱪᱪᱷᱟ᱾ ᱦᱮᱸ, ᱟᱨ ᱦᱳᱭ, ᱚᱱᱟ ᱟᱹᱭᱩᱵᱚᱜ ᱠᱷᱟᱹᱛᱤᱨ ᱛᱮ ᱱᱤᱛᱚᱜ ᱫᱚ ᱪᱟᱯ ᱧᱚᱜ ᱨᱮ ᱦᱮᱱᱟᱜ ᱢᱮᱭᱟ ᱥᱮ ᱪᱮᱫ? ᱪᱟᱯ ᱧᱚᱜ ᱨᱮᱜᱮ, ᱦᱳᱭ᱾ ᱟᱫᱚᱧ ᱚᱱᱟᱜᱤᱧ ᱞᱟᱹᱭᱫᱟ, ᱟᱫᱚ ᱚᱱᱮ ᱚᱱᱠᱟ ᱠᱟᱛᱮᱫ ᱟᱫᱚᱧ ᱠᱚᱨᱟᱣ ᱤᱫᱤᱭᱮᱫᱟ᱾ ᱟᱫᱚ ᱱᱚᱣᱟ ᱠᱚᱨᱟᱣ ᱨᱮᱱᱟᱜ ᱴᱟᱭᱤᱢ ᱫᱚ ᱦᱩᱭᱩᱜ ᱠᱟᱱᱟ ᱱᱚᱜᱼᱚᱭ ᱱᱚᱝᱠᱟ ᱚᱲᱟᱜ ᱠᱟᱹᱢᱤ ᱛᱟᱞᱟᱛᱮ ᱤᱧ ᱛᱚ ᱚᱲᱟᱜ ᱨᱮᱱᱟᱜ ᱡᱚᱛᱚ ᱠᱟᱹᱢᱤ ᱥᱟᱢᱴᱟᱣ ᱠᱟᱛᱮ, ᱜᱤᱫᱽᱨᱟᱹ ᱯᱤᱫᱽᱨᱟᱹ ᱚᱞᱚᱜ ᱯᱟᱲᱦᱟᱣ, ᱜᱤᱫᱽᱨᱟᱹ ᱥᱠᱩᱞ ᱪᱟᱞᱟᱣ ᱦᱮᱡ, ᱚᱱᱟ ᱛᱟᱞᱟ ᱨᱮᱜᱮ ᱱᱚᱣᱟ ᱴᱟᱭᱤᱯ ᱠᱚᱫᱚᱧ ᱠᱟᱹᱢᱤ ᱠᱟᱱᱟ ᱟᱨᱠᱤ᱾ ᱟᱨ ᱚᱱᱟ ᱥᱟᱶᱛᱮ ᱢᱮᱱᱟᱜᱼᱟ ᱢᱚᱦᱤᱞᱟ ᱥᱚᱢᱤᱛᱤ ᱢᱤᱫᱴᱟᱝ ᱢᱮᱱᱟᱜᱼᱟ ᱟᱞᱮᱭᱟᱜ᱾ ᱚᱱᱟ ᱢᱚᱦᱤᱞᱟ ᱥᱚᱢᱤᱛᱤ ᱨᱮᱦᱚᱸ ᱥᱮᱛᱟᱜ ᱨᱮ ᱨᱤᱦᱟᱨᱥᱮᱞ ᱟᱞᱮ, ᱢᱤᱫᱴᱟᱝ ᱥᱮᱨᱮᱧ ᱠᱚᱦᱚᱸ ᱞᱮ ᱪᱚᱨᱪᱟ ᱵᱟᱲᱟᱭ ᱜᱮᱭᱟ᱾ ᱟᱪᱪᱷᱟ, ᱟᱪᱪᱷᱟ᱾ ᱟᱨ ᱡᱟᱦᱟᱱᱟᱜ ᱚᱱᱩᱥᱴᱷᱟᱱ ᱠᱚ ᱦᱩᱭᱩᱜᱼᱟ ᱱᱚᱣᱟ ᱢᱚᱦᱤᱞᱟ ᱥᱚᱢᱤᱛᱤ ᱠᱷᱚᱱᱟᱜ, ᱢᱚᱦᱤᱞᱟ ᱥᱚᱢᱤᱛᱤ ᱨᱮ ᱩᱱᱠᱩ ᱡᱟᱦᱟᱸᱭ ᱛᱟᱨᱟᱥᱤᱧ ᱦᱚᱭᱛᱳ ᱮᱱᱮᱡ ᱥᱮᱨᱮᱧ ᱟᱞᱮ, ᱦᱳᱭ ᱱᱚᱝᱠᱟ ᱠᱟᱛᱮᱫ ᱢᱟᱱᱮ ᱪᱟᱞᱟᱜ ᱠᱟᱱᱟ᱾ ᱟᱨ ᱦᱚᱸ ᱚᱱᱟ ᱤᱭᱩᱴᱤᱭᱩᱵᱽ ᱡᱟᱦᱟᱸ, ᱦᱳᱭ᱾ ᱟᱪᱪᱷᱟ, ᱵᱟᱝᱟ, ᱟᱫᱚ ᱟᱹᱰᱤᱜᱟᱱ ᱠᱟᱛᱷᱟ ᱢᱟ ᱱᱟᱦᱟᱜ ᱞᱟᱹᱭ ᱤᱫᱤᱭᱮᱱ ᱜᱮᱭᱟ᱾ ᱛᱟᱦᱞᱮ ᱟᱢ ᱫᱚ ᱱᱚᱣᱟ ᱡᱟᱦᱟᱸ ᱵᱳᱭ ᱠᱚᱢᱯᱳᱡᱽ ᱫᱚ ᱟᱢ ᱱᱤᱡᱮ ᱱᱤᱡᱮ ᱛᱮᱜᱮ, ᱡᱟᱦᱟᱸᱭᱟᱜ ᱩᱛᱥᱟᱦᱚ ᱛᱮᱫᱚ ᱵᱟᱝᱟ, ᱱᱤᱡᱮ ᱛᱮᱜᱮᱢ ᱚᱱᱟ ᱫᱚ ᱵᱟᱝ, ᱩᱱ ᱫᱚ ᱩᱛᱥᱟᱦᱚ ᱫᱚᱧ ᱧᱟᱢ ᱞᱮᱫᱟ᱾ ᱱᱩᱭ ᱡᱟᱦᱟᱸᱭ ᱨᱮᱰᱤᱭᱳ ᱥᱮᱱᱴᱟᱨ ᱨᱮ ᱢᱤᱫᱴᱤᱡ ᱢᱟᱪᱮᱛ ᱠᱟᱱᱟᱭ, ᱟᱪᱪᱷᱟ᱾ ᱟᱨ ᱴᱤᱵᱤ ᱥᱮᱱᱴᱟᱨ ᱨᱮ ᱡᱟᱦᱟᱸᱭ ᱚᱜᱽᱱᱤᱠᱟᱱᱛᱚ ᱢᱩᱨᱢᱩ, ᱟᱪᱪᱷᱟ᱾ ᱩᱱᱤᱜᱮ ᱢᱮᱛᱟᱫᱤᱧ ᱛᱟᱦᱮᱸ ᱡᱮ, "ᱴᱟᱭᱤᱯ ᱢᱮᱥᱮ ᱟᱢ, ᱛᱟᱦᱞᱮ ᱟᱨᱦᱚᱸ ᱵᱳᱭᱤᱧ ᱟᱹᱜᱩᱣᱟᱢᱟ᱾" ᱦᱮᱸ, ᱚᱱᱠᱟ ᱟᱹᱫᱤᱧ ᱛᱟᱦᱮᱸ᱾ ᱛᱚ ᱚᱱᱠᱟᱜᱮ ᱢᱚᱬᱮ ᱥᱤᱧ ᱢᱚᱬᱮ ᱧᱤᱫᱟᱹ ᱟᱹᱜᱩ ᱠᱮᱫᱟᱭ᱾ ᱛᱟᱨᱯᱚᱨᱮ ᱱᱚᱣᱟ ᱦᱤᱦᱤᱲᱤ ᱯᱤᱯᱤᱲᱤ, ᱚᱱᱟ ᱠᱚᱧ ᱴᱟᱭᱤᱯ ᱠᱟᱫᱟ᱾ ᱟᱡᱜᱮ ᱚᱱᱟ ᱫᱚᱭ ᱟᱹᱜᱩ ᱠᱮᱫᱟ ᱯᱨᱚᱛᱷᱚᱢ ᱵᱟᱝᱞᱟᱛᱮ᱾ ᱟᱨ ᱵᱟᱝᱞᱟ ᱴᱟᱭᱤᱯ ᱨᱮᱱᱟᱜ ᱟᱨᱦᱚᱸ ᱢᱤᱫᱴᱟᱝ ᱤᱭᱟᱹ ᱢᱮᱱᱟᱜᱼᱟ᱾ ᱵᱟᱝᱞᱟ ᱡᱚᱠᱷᱚᱱᱤᱧ ᱥᱮᱬᱟ ᱠᱮᱫᱟ, ᱢᱤᱫᱴᱟᱝ ᱠᱩᱲᱤ ᱜᱤᱫᱽᱨᱟᱹ ᱴᱟᱭᱤᱯ ᱮ ᱦᱤᱡᱩᱜ ᱠᱟᱱ ᱛᱟᱦᱮᱸᱫ, ᱟᱪᱪᱷᱟ᱾ ᱟᱞᱮ ᱚᱲᱟᱜ ᱨᱮᱜᱮ᱾ ᱟᱪᱪᱷᱟ᱾ ᱟᱫᱚᱧ ᱧᱮᱞᱮ ᱠᱟᱱᱟ ᱵᱟᱝᱞᱟ ᱠᱟᱹᱴᱤᱡ ᱠᱟᱹᱴᱤᱡ ᱟᱹᱰᱤ ᱪᱮᱦᱨᱟᱭ ᱠᱚᱨᱟᱣ ᱤᱫᱤᱭᱮᱫᱟ᱾ ᱤᱧ ᱦᱚᱸ ᱟᱫᱚ ᱤᱱᱴᱟᱨᱮᱥᱴ ᱦᱮᱡ ᱟᱹᱫᱤᱧᱟ᱾ ᱟᱫᱚᱧ, ᱤᱥ, ᱵᱟᱝᱞᱟ ᱡᱩᱫᱤᱧ ᱥᱮᱬᱟ ᱠᱮᱭᱟ, ᱤᱧ ᱦᱚᱸ ᱵᱟᱝᱞᱟ ᱛᱮᱢᱟ ᱟᱹᱰᱤ ᱜᱟᱱ ᱵᱳᱭ ᱦᱩᱭᱩᱜᱼᱟ᱾ ᱛᱟᱦᱞᱮ ᱟᱫᱚᱧ ᱞᱟᱹᱭᱫᱟ, ᱪᱮᱫ ᱞᱮᱠᱟ ᱠᱟᱛᱮᱧ ᱥᱮᱬᱟᱭᱟ ᱵᱟᱝᱞᱟ? ᱟᱨ ᱵᱟᱝᱞᱟ ᱫᱚ ᱡᱷᱚᱛᱚ ᱦᱚᱲ ᱴᱷᱮᱱᱤᱧ ᱟᱸᱡᱚᱢ ᱠᱟᱫᱟ ᱴᱟᱯ ᱜᱮᱭᱟ, ᱡᱮᱢᱚᱱ ᱚᱞᱪᱤᱠᱤ ᱫᱚ ᱤᱝᱞᱤᱥ ᱞᱮᱠᱟᱢ ᱴᱟᱭᱤᱯᱟ ᱛᱚ᱾ ᱵᱟᱝᱟ, ᱵᱟᱝᱞᱟ ᱟᱨ ᱦᱤᱱᱫᱤ ᱠᱟᱹᱴᱤᱡ ᱱᱩᱠᱤᱱ ᱫᱚᱠᱤᱱ ᱢᱤᱫ ᱜᱮᱭᱟ᱾ ᱦᱳᱭ᱾ ᱱᱩᱠᱤᱱ ᱫᱚ ᱢᱤᱫᱴᱟᱝ ᱡᱤᱱᱤᱥ ᱜᱮ ᱵᱟᱨ ᱫᱷᱟᱣ ᱚᱛᱟ ᱦᱩᱭᱩᱜᱼᱟ᱾ ᱦᱮᱸ, ᱵᱟᱨ ᱫᱷᱟᱣ ᱚᱛᱟ ᱦᱩᱭᱩᱜᱼᱟ᱾ ᱠᱟᱹᱴᱤᱡ ᱠᱟᱹᱴᱤᱡ ᱱᱟᱦᱟᱜ ᱤᱧ ᱦᱚᱸᱧ, ᱩᱱᱟᱹᱜ ᱚᱞᱚᱜ ᱫᱚ ᱵᱟᱹᱧ ᱵᱟᱲᱟᱭᱟ, ᱮᱱᱛᱮ ᱨᱮᱦᱚᱸ ᱠᱟᱹᱴᱤᱡ ᱠᱟᱹᱴᱤᱡ ᱤᱧ, ᱱᱮᱛᱟᱨ ᱫᱚ ᱢᱳᱵᱟᱭᱤᱞ ᱠᱚ ᱢᱮᱱᱟᱜᱼᱟ ᱛᱚ, ᱢᱳᱵᱟᱭᱤᱞ ᱢᱟᱫᱽᱫᱷᱚᱢ ᱛᱮᱜᱮ ᱠᱟᱹᱴᱤᱡ ᱠᱟᱹᱴᱤᱡ᱾ ᱟᱫᱚ ᱚᱱᱟᱛᱮ ᱟᱫᱚᱧ ᱪᱤᱱᱛᱟᱹ ᱠᱮᱫᱟ, ᱞᱟᱹᱭᱫᱟᱹᱧ ᱵᱟᱝᱞᱟ ᱪᱮᱫ ᱞᱮᱠᱟ ᱠᱟᱛᱮᱧ ᱥᱮᱬᱟᱭᱟ᱾ ᱟᱫᱚᱧ ᱪᱤᱠᱟᱹ ᱠᱮᱫᱟ, ᱚᱱᱟ ᱠᱤᱵᱳᱨᱰ ᱨᱮ ᱡᱟᱦᱟᱸ ᱠᱚ ᱚᱞ ᱛᱟᱦᱮᱱᱟ ᱥᱮ, ᱦᱳᱭ᱾ ᱚᱱᱟ ᱠᱤᱵᱳᱨᱰ ᱨᱮ ᱚᱞ ᱢᱮᱱᱟᱜᱼᱟ, ᱟᱫᱚ ᱢᱤᱫᱴᱟᱝ ᱢᱤᱫᱴᱟᱝ ᱤᱧ ᱚᱛᱟ ᱠᱮᱫᱟ᱾ ᱦᱮᱸ᱾ ᱚᱛᱟ ᱠᱤᱫᱟᱹᱧ ᱪᱮᱫ ᱨᱮ ᱪᱮᱫ ᱢᱮᱱᱟᱜᱼᱟ, ᱟᱨᱤᱧ ᱚᱞ ᱤᱫᱤᱭᱮᱫ ᱛᱟᱦᱮᱸᱫ᱾ ᱟᱪᱪᱷᱟ᱾ ᱚᱱᱠᱟ ᱚᱱᱠᱟ ᱛᱮᱜᱮ ᱟᱫᱚ ᱧᱮᱞ ᱫᱟᱹᱧ ᱵᱟᱨᱥᱤᱧ ᱯᱮ ᱢᱟᱦᱟ ᱠᱚᱨᱟᱣ ᱵᱟᱲᱟ ᱛᱮᱜᱮ ᱢᱩᱠᱷᱚᱥᱛᱚᱭᱮᱱᱟ᱾ ᱟᱪᱪᱷᱟ᱾ ᱟᱫᱚ ᱱᱤᱛᱚᱜ ᱫᱚ ᱢᱟᱱᱮ ᱟᱹᱰᱤ ᱥᱯᱤᱰ ᱛᱮᱜᱮᱧ ᱴᱟᱭᱤᱯ ᱫᱟᱲᱮᱭᱟᱜᱼᱟ ᱱᱤᱛᱚᱜ ᱫᱚ᱾ ᱦᱮᱸ᱾ ᱟᱫᱚ ᱵᱷᱟᱜᱮ ᱜᱮ ᱢᱟᱱᱮ ᱵᱩᱡᱷᱟᱹᱣᱟ ᱵᱟᱝᱞᱟ ᱦᱚᱸ ᱤᱭᱟᱹ ᱦᱚᱸ᱾ ᱟᱫᱚ ᱦᱚᱭᱛᱚ ᱵᱟᱝᱞᱟ ᱴᱟᱭᱤᱯ ᱠᱟᱛᱮ ᱡᱩᱫᱤ ᱟᱨᱦᱚᱸ ᱦᱚᱴᱟᱛ ᱚᱞᱪᱤᱠᱤ ᱦᱩᱭᱩᱜᱼᱟ, ᱩᱱᱫᱚ ᱟᱫᱚ ᱢᱤᱫ ᱜᱷᱟᱹᱲᱤᱡ ᱜᱮ ᱠᱟᱹᱴᱤᱡ ᱚᱥᱩᱵᱤᱫᱷᱟ ᱵᱩᱡᱷᱟᱹᱜᱼᱟ, ᱟᱨᱦᱚᱸ ᱦᱤᱡᱩᱜᱼᱟ ᱟᱨᱠᱤ ᱚᱱᱠᱟ᱾ ᱚᱱᱮ ᱚᱱᱠᱟ ᱟᱨᱠᱤ ᱤᱭᱟᱹ᱾ ᱟᱪᱪᱷᱟ, ᱟᱨ ᱪᱤᱠᱟᱹᱛᱮᱢ ᱩᱭᱦᱟᱹᱨ ᱠᱮᱜᱼᱟ ᱤᱭᱩᱴᱤᱭᱩᱵ, ᱟᱢᱟᱜ ᱢᱟ ᱤᱭᱩᱴᱤᱭᱩᱵ ᱪᱮᱱᱮᱞ ᱦᱮᱱᱟᱜᱼᱟ, ᱟᱢᱟᱜ ᱢᱚᱪᱟ ᱠᱷᱚᱱ ᱜᱮ ᱚᱰᱚᱠ ᱮᱱᱟ, ᱚᱱᱟ ᱦᱚᱸᱧ ᱟᱸᱡᱚᱢ ᱠᱮᱫ ᱜᱮᱭᱟ, ᱟᱨ ᱤᱧ ᱦᱚᱸ ᱠᱟᱹᱴᱤᱡ ᱱᱟᱜ ᱤᱧ ᱧᱮᱞ ᱟᱠᱟᱫ ᱜᱮᱭᱟ᱾ ᱤᱭᱩᱴᱤᱭᱩᱵ ᱪᱮᱱᱮᱞᱮᱢ ᱡᱷᱤᱡᱟ, ᱱᱚᱣᱟ ᱫᱚ ᱪᱮᱫ ᱞᱮᱠᱟᱛᱮᱢ ᱩᱭᱦᱟᱹᱨ ᱠᱮᱜᱼᱟ? ᱱᱚᱣᱟ ᱫᱚᱧ ᱩᱭᱦᱟᱹᱨ ᱠᱮᱫᱟ, ᱡᱟᱦᱟᱸ ᱢᱚᱦᱤᱞᱟ ᱥᱚᱢᱤᱛᱤ ᱨᱮ ᱥᱟᱶᱛᱟ ᱥᱟᱸᱜᱷᱟᱨ ᱢᱮᱱᱛᱮ ᱢᱤᱫᱴᱟᱝ ᱪᱮᱱᱮᱞ ᱛᱟᱦᱮᱸ ᱠᱟᱱᱟ, ᱚᱸᱰᱮ ᱜᱮ ᱮᱱᱮᱡ ᱥᱮᱨᱮᱧ ᱠᱚ ᱮᱢ ᱵᱟᱲᱟ ᱦᱩᱭᱩᱜ ᱠᱟᱱ ᱛᱟᱦᱮᱸᱫ᱾ ᱢᱟᱱᱮ, ᱩᱱᱤ ᱡᱟᱦᱟᱸᱭ ᱵᱟᱹᱧ ᱞᱟᱹᱭᱫᱟ, ᱩᱱᱤ ᱜᱚᱢᱠᱮ ᱡᱟᱦᱟᱸᱭ ᱚᱜᱽᱱᱤᱠᱟᱱᱛᱚ ᱢᱩᱨᱢᱩ, ᱩᱱᱤ ᱜᱮ ᱞᱟᱹᱭᱫᱟ, "ᱟᱯᱮ ᱦᱚᱸ ᱤᱭᱩᱴᱤᱭᱩᱵ ᱢᱤᱫᱴᱟᱝ ᱡᱷᱤᱡ ᱯᱮᱥᱮ, ᱟᱪᱪᱷᱟ᱾ ᱟᱯᱮᱭᱟᱜ ᱜᱟᱶᱛᱟ ᱠᱷᱚᱱᱟᱜ", ᱦᱮᱸ᱾ ᱚᱱᱠᱟᱭ ᱢᱮᱛᱟᱫ ᱞᱮ ᱛᱟᱦᱮᱸᱫ᱾ ᱟᱫᱚ ᱞᱮ ᱞᱟᱹᱭᱫᱟ, "ᱛᱟᱦᱞᱮ ᱵᱚᱱ ᱫᱮᱱ ᱡᱷᱤᱡ ᱟᱞᱮ ᱠᱷᱟᱱᱮᱢ, ᱛᱟᱦᱞᱮ ᱤᱭᱟᱹᱞᱮ", ᱟᱫᱚ ᱚᱱᱠᱟ ᱜᱮ ᱥᱮᱨᱮᱧ ᱠᱚ ᱦᱳᱭ ᱱᱚᱰᱮ ᱞᱮ ᱠᱚᱨᱟᱣ ᱵᱟᱲᱟᱭᱮᱫ ᱛᱟᱦᱮᱸᱫ ᱟᱨ ᱚᱱᱟ ᱜᱮᱞᱮ ᱟᱲᱟᱜᱮᱫ ᱛᱟᱦᱮᱸᱫ᱾ ᱟᱪᱪᱷᱟ᱾ ᱟᱫᱚ ᱪᱤᱱᱛᱟᱹ ᱵᱟᱲᱟ ᱦᱩᱭᱱᱟ, ᱦᱟᱱᱛᱮ ᱱᱟᱛᱮ ᱛᱚ ᱵᱮᱥ ᱪᱟᱞᱟᱜ ᱠᱟᱱ ᱜᱮᱭᱟ ᱵᱚᱱ, ᱛᱟᱦᱞᱮ ᱚᱱᱛᱮ ᱠᱷᱚᱱᱟᱜ ᱛᱚ ᱡᱟᱦᱟᱱᱟᱜ ᱵᱷᱤᱰᱤᱭᱳ ᱠᱚ ᱦᱮᱡ ᱫᱟᱲᱮᱭᱟᱜ ᱜᱮᱭᱟ᱾ ᱦᱮᱸ᱾ ᱛᱟᱦᱞᱮ ᱤᱧ ᱦᱚᱸ ᱢᱤᱫᱴᱟᱝ ᱠᱷᱩᱞᱟᱹᱣᱟ ᱯᱟᱨᱥᱚᱱᱟᱞ᱾ ᱟᱪᱪᱷᱟ᱾ ᱟᱫᱚ ᱚᱱᱟ ᱢᱚᱱᱮ ᱠᱟᱛᱮ ᱟᱫᱚ ᱯᱟᱨᱥᱚᱱᱟᱞ ᱢᱤᱫᱴᱟᱝ ᱤᱧ ᱡᱷᱤᱡ ᱠᱮᱫᱟ ᱟᱨᱠᱤ᱾ ᱡᱷᱤᱡ ᱠᱮᱫ ᱠᱷᱟᱱᱤᱧ ᱟᱫᱚᱧ ᱪᱤᱱᱛᱟᱹᱭᱮᱫᱟ, ᱛᱟᱦᱚᱞᱮ ᱤᱭᱩᱴᱤᱭᱩᱵᱽ ᱢᱟ ᱪᱮᱱᱮᱞ ᱢᱟᱧ ᱠᱷᱩᱞᱟᱹᱣ ᱮᱱᱟ, ᱮᱵᱟᱨ ᱪᱮᱫ ᱤᱧ ᱮᱢᱟ? ᱥᱩᱫᱷᱩ ᱮᱱᱮᱡ ᱥᱮᱨᱮᱧ ᱢᱚᱛᱚ ᱛᱚ ᱵᱟᱝ ᱜᱟᱱᱚᱜᱼᱟ᱾ ᱦᱮᱸ, ᱦᱮᱸ᱾ ᱟᱫᱚᱧ ᱪᱤᱱᱛᱟᱹᱭᱮᱫᱟ, ᱡᱟᱦᱟᱸᱭ ᱱᱩᱠᱩ ᱟᱵᱚ ᱟᱫ ᱟᱠᱟᱱ ᱠᱚ ᱥᱟᱶᱛᱟ ᱨᱮᱱ ᱥᱩᱥᱟᱹᱨᱤᱭᱟᱹ ᱥᱮ ᱚᱱᱚᱞᱤᱭᱟᱹ ᱥᱮ ᱱᱩᱠᱩ ᱥᱮᱨᱮᱧ ᱨᱩᱥᱤᱠᱟ, ᱨᱩᱥᱤᱠᱤᱭᱟᱹ ᱠᱚ, ᱱᱩᱠᱩ ᱯᱟᱹᱦᱤᱞ ᱡᱩᱜᱽ ᱨᱮᱱ ᱡᱟᱦᱟᱸᱭ ᱢᱮᱱᱟᱜ ᱠᱚᱣᱟ, ᱦᱮᱸ, ᱟᱪᱪᱷᱟ, ᱯᱟᱹᱦᱤᱞ ᱟᱵᱚᱨᱮᱱ ᱡᱟᱦᱟᱸᱭ ᱠᱚ ᱛᱟᱦᱮᱸ ᱠᱟᱱᱟ, ᱦᱮᱸ, ᱩᱱᱠᱩ ᱤᱧᱤᱧ ᱥᱟᱵ ᱨᱟᱠᱟᱵ ᱠᱚᱣᱟ᱾ ᱟᱪᱪᱷᱟ᱾ ᱚᱱᱟᱧ ᱢᱚᱱᱮ ᱠᱮᱫᱟ, ᱟᱪᱪᱷᱟ, ᱡᱮ ᱩᱱᱠᱩ ᱤᱧ ᱠᱟᱹᱴᱤᱡ ᱤᱧ ᱥᱟᱵ ᱨᱟᱠᱟᱵ ᱞᱮᱠᱚ ᱠᱷᱟᱱ ᱵᱟᱝ ᱵᱷᱟᱜᱮ ᱠᱚᱜᱼᱟ? ᱩᱱᱟᱹᱜ ᱪᱮᱦᱨᱟ ᱪᱮᱦᱨᱟ ᱨᱟᱦᱟ ᱛᱟᱦᱮᱸ ᱠᱟᱱ ᱛᱟᱠᱚᱣᱟ ᱩᱱᱠᱩᱣᱟᱜ, ᱦᱮᱸ, ᱱᱮᱛᱟᱨ ᱢᱟᱠᱚ ᱨᱟᱦᱟᱭᱮᱫ ᱜᱮᱭᱟ, ᱵᱟᱝ ᱫᱚ ᱵᱟᱝ, ᱦᱳᱭ, ᱦᱳᱭ, ᱠᱤᱱᱛᱩ ᱯᱟᱹᱦᱤᱞ ᱦᱚᱲᱟᱜ ᱨᱟᱦᱟ ᱨᱮᱱᱟᱜ ᱢᱤᱫᱴᱟᱝ ᱜᱟᱵᱮ ᱡᱟᱦᱟᱸ ᱛᱟᱦᱮᱸ ᱠᱟᱱᱟ, ᱦᱮᱸ, ᱦᱳᱭ, ᱚᱱᱟ ᱩᱱᱠᱩ ᱥᱟᱵ ᱨᱟᱠᱟᱵ ᱥᱟᱱᱟᱧ ᱠᱟᱱᱟ᱾ ᱡᱟᱦᱟᱸᱭ ᱯᱟᱹᱦᱤᱞ ᱡᱟᱦᱟᱸ ᱠᱚ ᱠᱟᱹᱢᱤ ᱠᱟᱫᱟ ᱥᱮ ᱡᱟᱦᱟᱸᱭ ᱚᱱᱚᱞᱤᱭᱟᱹ ᱠᱚ ᱚᱞ ᱦᱚᱴᱚ ᱠᱟᱫᱟ, ᱩᱱᱠᱩ ᱫᱚ ᱱᱤᱛᱚᱜ ᱫᱚᱠᱚ ᱵᱚᱭᱮᱥ ᱟᱠᱟᱱᱟ, ᱱᱤᱛᱚᱜ ᱫᱚ ᱵᱚᱭᱮᱥ ᱠᱟᱛᱮ ᱦᱟᱱᱛᱮ ᱱᱟᱛᱮ ᱢᱟ ᱵᱟᱠᱚ ᱪᱟᱞᱟᱣ ᱫᱟᱲᱮᱭᱟᱜᱼᱟ᱾ ᱛᱟᱦᱞᱮ ᱩᱱᱠᱩ ᱫᱚᱠᱚ ᱟᱫᱚᱜᱼᱟ ᱠᱚ᱾ ᱟᱫᱚᱜᱼᱟ᱾ ᱚᱱᱠᱟ ᱠᱟᱛᱮ ᱟᱫᱚᱧ ᱞᱟᱹᱭᱫᱟ, ᱡᱚᱠᱷᱚᱱ ᱟᱵᱚ ᱤᱭᱩᱴᱤᱭᱩᱵᱽ ᱢᱟᱫᱽᱫᱷᱚᱢ ᱛᱮ, ᱦᱳᱭ, ᱡᱟᱛᱮ ᱩᱱᱠᱩᱧ ᱥᱚᱫᱚᱨ ᱠᱚᱢᱟ, ᱦᱳᱭ, ᱤᱧ ᱚᱱᱟᱧ ᱪᱮᱥᱴᱟ ᱠᱮᱫᱟ᱾ ᱟᱫᱚ ᱚᱱᱟ ᱪᱮᱥᱴᱟ ᱠᱟᱨᱚᱱ ᱛᱮ ᱟᱫᱚ ᱤᱧᱟᱹᱜ ᱫᱚ ᱧᱮᱞ ᱛᱤᱧ ᱢᱮ, ᱤᱧᱟᱹᱜ ᱪᱮᱱᱮᱞ ᱨᱮ ᱡᱷᱚᱛᱚ ᱢᱟᱨᱮ ᱢᱟᱨᱮ ᱚᱱᱚᱞᱤᱭᱟᱹ, ᱥᱩᱥᱟᱹᱨᱤᱭᱟᱹ, ᱱᱚᱣᱟ ᱨᱩᱥᱤᱠᱟ, ᱨᱩᱥᱤᱠᱤᱭᱟᱹ, ᱥᱟᱱᱟᱢ ᱦᱚᱲᱜᱮ ᱢᱟᱨᱮ ᱢᱟᱨᱮ ᱠᱚ ᱤᱧ ᱟᱹᱜᱩ ᱨᱮᱱᱟᱜ ᱤᱧ ᱪᱮᱥᱴᱟ ᱟᱠᱟᱫᱟ ᱟᱨᱤᱧ ᱮᱢ ᱟᱠᱟᱫ ᱛᱟᱠᱚᱣᱟ᱾ ᱧᱮᱞ ᱛᱟᱵᱚᱱ ᱯᱮ, ᱚᱱᱟ ᱫᱚ ᱤᱧᱟᱹᱜ ᱢᱤᱱᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱢᱮᱱᱟᱜᱼᱟ᱾ ᱛᱚ ᱚᱱᱟ ᱪᱤᱱᱛᱟᱹ ᱠᱟᱛᱮ ᱜᱮ ᱱᱚᱣᱟ ᱤᱭᱩᱴᱤᱭᱩᱵᱽ ᱫᱚᱧ ᱠᱷᱩᱞᱟᱹᱣ ᱠᱮᱫᱟ, ᱢᱟᱱᱮ ᱡᱷᱤᱡ ᱠᱮᱫᱟᱹᱧ᱾ ᱟᱨ ᱩᱱᱠᱩ ᱜᱮ ᱱᱤᱛᱚᱜ ᱤᱧ ᱡᱟᱦᱟᱸᱭ ᱡᱩᱫᱤ ᱟᱨᱦᱚᱸ ᱚᱱᱠᱟ ᱢᱮᱱᱟᱜ ᱠᱚᱣᱟ, ᱤᱧ ᱡᱩᱫᱤ ᱯᱮ ᱵᱟᱲᱟᱭ ᱦᱚᱪᱚᱧᱟ, ᱤᱧ ᱚᱵᱚᱥᱥᱳᱭ ᱪᱟᱞᱟᱣ ᱠᱟᱛᱮ ᱩᱱᱠᱩᱣᱟᱜ ᱤᱱᱴᱟᱨᱵᱷᱤᱭᱩ ᱠᱟᱛᱮᱧ ᱟᱹᱜᱩᱭᱟ᱾ ᱩᱱᱠᱩᱣᱟᱜ ᱵᱷᱤᱛᱤᱨ ᱨᱮᱱᱟᱜ ᱠᱟᱛᱷᱟ ᱡᱟᱦᱟᱸ, ᱩᱱᱠᱩ ᱡᱟᱦᱟᱸ ᱢᱟᱱᱮ ᱪᱤᱱᱛᱟᱹ ᱫᱷᱟᱨᱟ ᱛᱟᱦᱮᱸ ᱠᱟᱱ ᱛᱟᱠᱚᱣᱟ, ᱚᱱᱟ ᱠᱚ ᱢᱟᱱᱮ ᱟᱠᱚᱣᱟᱜ ᱢᱚᱪᱟᱛᱮ ᱞᱟᱹᱭ ᱠᱟᱛᱮ ᱡᱟᱦᱟᱸ ᱤᱭᱩᱴᱤᱭᱩᱵᱽ ᱨᱮ ᱥᱚᱫᱚᱨᱚᱜᱼᱟ, ᱵᱳᱭ ᱢᱟ ᱚᱠᱚᱭ ᱯᱟᱲᱦᱟᱣ ᱫᱟ, ᱚᱠᱚᱭ ᱵᱟᱭ ᱯᱟᱲᱦᱟᱣ ᱫᱟ, ᱟᱠᱚᱣᱟᱜ ᱡᱤᱵᱚᱱᱤ ᱡᱩᱫᱤᱭᱳ ᱢᱮᱱᱟᱜᱼᱟ, ᱚᱠᱚᱭ ᱯᱟᱲᱦᱟᱣ ᱫᱟ ᱵᱟᱭ ᱯᱟᱲᱦᱟᱣ ᱫᱟ, ᱢᱮᱱᱠᱷᱟᱱ ᱥᱚᱦᱚᱡ ᱵᱷᱟᱵᱽᱛᱮ ᱡᱟᱦᱟᱸ ᱤᱭᱩᱴᱤᱭᱩᱵᱽ ᱨᱮᱠᱚ ᱧᱟᱢᱟ, ᱚᱱᱟᱛᱮ ᱩᱱᱠᱩᱧ ᱥᱟᱵ ᱨᱟᱠᱟᱵ ᱨᱮᱱᱟᱜ ᱤᱧ ᱪᱮᱥᱴᱟ ᱟᱠᱟᱫᱟ᱾ ᱟᱪᱪᱷᱟ, ᱟᱢ ᱡᱮ ᱱᱚᱜᱼᱚᱭ ᱱᱩᱱᱟᱹᱜ ᱡᱤᱱᱤᱥᱮᱢ ᱠᱟᱹᱢᱤᱭᱮᱫᱟ, ᱟᱢ ᱵᱳᱭᱮᱢ ᱠᱚᱢᱯᱳᱡᱮᱜᱼᱟ, ᱤᱭᱩᱴᱤᱭᱩᱵᱽ ᱪᱮᱱᱮᱞ ᱢᱮᱱᱟᱜ ᱛᱟᱢᱟ, ᱚᱲᱟᱜ ᱨᱮ ᱤᱥᱤᱱ ᱵᱟᱥᱟᱝ ᱢᱮᱱᱟᱜ ᱛᱟᱢᱟ, ᱥᱚᱝᱥᱟᱨ ᱨᱮ ᱦᱮᱱᱟᱜ ᱛᱟᱢᱟ, ᱛᱚ ᱪᱮᱫ ᱞᱮᱠᱟ ᱠᱟᱛᱮ ᱱᱩᱱᱟᱹᱜ ᱠᱤᱪᱷᱩ ᱫᱚᱢ ᱢᱮᱱᱮᱡᱽ ᱫᱟᱲᱮᱭᱟᱜ ᱠᱟᱱᱟ? ᱫᱤᱥᱚᱢ ᱦᱚᱲ ᱠᱚ ᱠᱟᱹᱴᱤᱡ ᱮᱢ ᱵᱟᱲᱟᱭ ᱦᱚᱪᱚ ᱞᱮᱠᱚ ᱠᱷᱟᱱ ᱩᱱᱠᱩ ᱦᱚᱸ ᱠᱟᱹᱴᱤᱡ, ᱢᱟᱱᱮ ᱪᱮᱥᱴᱟᱭᱟᱠᱚ ᱚᱱᱠᱟ ᱟᱢᱟᱜ ᱠᱟᱛᱷᱟ ᱟᱸᱡᱚᱢ ᱠᱟᱛᱮ, ᱟᱢᱟᱜ ᱵᱷᱤᱰᱤᱭᱳ ᱧᱮᱞ ᱠᱟᱛᱮ ᱩᱱᱠᱩ ᱦᱚᱸ ᱤᱢᱯᱨᱮᱥ ᱠᱚ ᱧᱟᱢᱟᱠᱚ᱾ ᱟᱨ ᱠᱚ ᱢᱤᱫᱴᱟᱝ ᱨᱟᱹᱥᱠᱟᱹ, ᱟᱠᱚ ᱦᱚᱸ ᱚᱱᱠᱟ ᱯᱚᱨᱤᱥᱨᱚᱢ ᱨᱮᱱᱟᱜ ᱠᱚ ᱪᱮᱥᱴᱟᱭᱟ᱾ ᱦᱳᱭ, ᱟᱨ ᱱᱚᱜᱼᱚᱭ ᱡᱮ ᱥᱟᱺᱜᱤᱧ ᱠᱷᱚᱱᱟᱜ ᱱᱩᱠᱩ ᱵᱚᱭᱮᱥᱟᱱ ᱦᱚᱲ ᱠᱚᱣᱟᱜ ᱡᱟᱦᱟᱸ ᱤᱱᱴᱟᱨᱵᱷᱤᱭᱩᱢ ᱦᱟᱛᱟᱣ ᱟᱹᱜᱩᱭᱮᱫᱟ, ᱟᱢ ᱛᱚ ᱱᱩᱠᱩ ᱫᱚ ᱟᱠᱚ ᱢᱟ ᱵᱟᱠᱚ ᱦᱤᱡᱩᱜ ᱠᱟᱱᱟ ᱟᱢ ᱴᱷᱮᱱ ᱢᱟ, ᱟᱢ ᱜᱮ ᱩᱱᱠᱩ ᱴᱷᱮᱱ ᱥᱮᱱ ᱠᱟᱛᱮ ᱟᱢ ᱤᱱᱴᱟᱨᱵᱷᱤᱭᱩᱢ ᱦᱟᱛᱟᱣ ᱟᱹᱜᱩᱭᱮᱫ ᱛᱟᱠᱚᱣᱟ ᱱᱤᱥᱪᱚᱭ᱾ ᱮᱱᱠᱷᱟᱱ ᱫᱚ ᱪᱮᱫ ᱞᱮᱠᱟ ᱠᱟᱛᱮ ᱱᱩᱱᱟᱹᱜ ᱠᱤᱪᱷᱩ ᱫᱚᱢ ᱢᱮᱱᱮᱡᱽ ᱫᱟᱲᱮᱭᱟᱜ ᱠᱟᱱᱟ? ᱱᱚᱣᱟ ᱫᱚ ᱤᱧᱟᱹᱜ ᱢᱚᱱᱮ ᱡᱳᱨ, ᱱᱚᱣᱟ ᱫᱚᱧ ᱞᱟᱹᱭᱟ ᱤᱧᱟᱹᱜ ᱢᱚᱱᱮ ᱡᱳᱨ, ᱡᱟᱦᱟᱸ ᱨᱮ ᱢᱚᱱᱮ ᱨᱮ ᱡᱳᱨ ᱢᱮᱱᱟᱜ ᱛᱤᱧᱟᱹ ᱚᱱᱟ ᱢᱚᱱᱮ ᱡᱳᱨ ᱠᱟᱱ ᱛᱤᱧᱟᱹ᱾ ᱠᱟᱨᱚᱱ ᱪᱮᱫᱟᱜ ᱢᱚᱱᱮ ᱡᱳᱨ? ᱚᱲᱟᱜ, ᱥᱚᱝᱥᱟᱨ, ᱜᱤᱫᱽᱨᱟᱹ ᱯᱤᱫᱽᱨᱟᱹ ᱡᱷᱚᱛᱚ ᱠᱤᱪᱷᱩ ᱥᱟᱢᱴᱟᱣ ᱠᱟᱛᱮ ᱡᱟᱦᱟᱸ ᱴᱟᱭᱤᱢᱤᱧ ᱧᱟᱢᱟ, ᱚᱱᱟ ᱴᱟᱭᱤᱢ ᱫᱚ ᱤᱧ ᱡᱮᱢᱚᱱ ᱥᱮᱛᱟᱜ ᱵᱷᱳᱨ ᱨᱮ ᱵᱮᱨᱮᱫ ᱠᱟᱛᱮ ᱴᱟᱭᱤᱯᱟᱹᱧ, 6ᱴᱟ ᱵᱟᱡᱟᱣ ᱞᱮᱱᱠᱷᱟᱱ ᱜᱮ ᱤᱧ ᱡᱟᱦᱟᱸ ᱢᱚᱦᱤᱞᱟ ᱥᱚᱢᱤᱛᱤ ᱢᱮᱱᱟᱜᱼᱟ ᱚᱸᱰᱮ ᱥᱮᱨᱮᱧ 1 ᱜᱷᱚᱱᱴᱟ, ᱛᱟᱨᱯᱚᱨᱮ ᱵᱟᱡᱟᱨ ᱦᱟᱴᱤᱧ ᱪᱟᱞᱟᱜᱼᱟ, ᱵᱟᱡᱟᱨ ᱠᱤᱫᱟᱹᱧ, ᱚᱲᱟᱜ ᱨᱮ ᱵᱟᱡᱟᱨ ᱤᱫᱤ ᱠᱟᱛᱮ ᱛᱟᱨᱯᱚᱨᱮ ᱟᱨᱦᱚᱸ ᱢᱤᱫ ᱜᱷᱟᱹᱲᱤᱡ ᱤᱧ ᱠᱚᱨᱟᱣᱟ ᱴᱟᱭᱤᱯ, ᱛᱟᱨᱯᱚᱨᱮ ᱤᱥᱤᱱ ᱵᱟᱥᱟᱝ, ᱦᱮᱸ, ᱤᱥᱤᱱ ᱵᱟᱥᱟᱝ ᱠᱟᱛᱮ ᱛᱟᱨᱯᱚᱨᱮ ᱟᱨᱦᱚᱸ ᱡᱚᱢ ᱧᱩ, ᱚᱲᱟᱜ ᱫᱩᱣᱟᱹᱨ ᱨᱮᱱᱟᱜ ᱥᱟᱱᱟᱢᱟᱜ ᱠᱟᱹᱢᱤ ᱠᱟᱛᱮ ᱟᱨᱦᱚᱸ ᱡᱚᱢ ᱧᱩ ᱠᱟᱛᱮ ᱟᱨᱦᱚᱸᱧ ᱫᱩᱲᱩᱵᱼᱟ ᱴᱟᱭᱤᱯ᱾ ᱴᱟᱭᱤᱯ ᱦᱩᱭᱮᱱ ᱛᱤᱧᱟ, 5ᱴᱟ ᱵᱟᱡᱟᱣ ᱮᱱᱟ, ᱟᱨᱦᱚᱸ ᱱᱚᱛᱮ ᱢᱚᱦᱤᱞᱟ ᱥᱚᱢᱤᱛᱤ ᱥᱮᱫ ᱤᱧ ᱦᱤᱡᱩᱜᱼᱟ, ᱠᱤᱝᱵᱟ ᱥᱴᱩᱰᱤᱭᱳ ᱢᱤᱫᱴᱟᱝ ᱢᱮᱱᱟᱜᱼᱟ, ᱚᱱᱛᱮᱧ ᱪᱟᱞᱟᱜᱼᱟ᱾ ᱚᱱᱛᱮᱧ ᱪᱟᱞᱟᱣᱱᱟ, ᱟᱨᱦᱚᱸ ᱚᱱᱛᱮ ᱠᱷᱚᱱ ᱨᱩᱣᱟᱹᱲ ᱠᱟᱛᱮ ᱟᱨᱦᱚᱸ ᱧᱤᱫᱟᱹ ᱡᱚᱢ ᱧᱩ ᱠᱟᱛᱮ ᱯᱩᱨᱟᱹ 10ᱴᱟ, 10:30ᱴᱟ ᱠᱷᱚᱱᱟᱜ ᱯᱩᱨᱟᱹ 12ᱴᱟ 1ᱴᱟ ᱫᱷᱟᱹᱵᱤᱡ ᱴᱟᱭᱤᱯᱟ᱾ ᱦᱳᱭ, ᱱᱚᱝᱠᱟ ᱠᱟᱛᱮ ᱢᱟᱱᱮ ᱥᱟᱨᱟᱫᱤᱱ ᱜᱮ ᱤᱧ ᱫᱚ ᱵᱮᱥᱛᱚ᱾ ᱟᱪᱪᱷᱟ, ᱛᱟᱦᱞᱮ, ᱟᱪᱪᱷᱟ, ᱟᱢ ᱡᱮ ᱵᱳᱭ ᱠᱚᱢ ᱴᱟᱭᱤᱯᱟ, ᱛᱚ ᱪᱮᱫ ᱞᱮᱠᱟᱱ ᱵᱳᱭ ᱠᱚᱢ ᱴᱟᱭᱤᱯᱟ? ᱤᱧ ᱫᱚ ᱡᱷᱚᱛᱚ ᱨᱚᱠᱚᱢᱟᱜ ᱜᱮ, ᱡᱮᱢᱚᱱ ᱜᱚᱞᱯᱚ ᱵᱳᱭ, ᱛᱟᱨᱯᱚᱨᱮ ᱱᱚᱣᱟ ᱯᱚᱛᱨᱤᱠᱟ, ᱡᱟᱦᱟᱸ ᱯᱚᱛᱨᱤᱠᱟ ᱠᱚ, ᱱᱟᱴᱚᱠ, ᱡᱟᱛᱨᱟ, ᱱᱚᱝᱠᱟᱱᱟᱜ, ᱟᱨ ᱢᱤᱫᱴᱟᱝ ᱯᱨᱚᱵᱚᱱᱫᱷᱚ ᱦᱚᱸ ᱴᱟᱭᱤᱯ ᱜᱮᱭᱟ᱾ ᱛᱟᱨᱯᱚᱨᱮ ᱱᱤᱛᱚᱜ ᱢᱤᱫᱴᱟᱝ ᱡᱟᱦᱟᱸ ᱴᱟᱭᱤᱯᱚᱜᱼᱟ ᱱᱚᱣᱟ ᱤᱭᱟᱹ ᱯᱟᱴᱟᱵᱤᱸᱫᱷᱟᱹ ᱨᱮ ᱩᱰᱩᱠᱚᱜ ᱞᱟᱹᱜᱤᱫ, ᱚᱱᱟ ᱫᱚ ᱯᱟᱴᱟᱵᱤᱸᱫᱷᱟᱹ ᱞᱟᱦᱟ ᱜᱮ ᱩᱫᱽᱵᱳᱫᱚᱱ ᱦᱩᱭᱩᱜᱼᱟ᱾ ᱚᱱᱟ ᱫᱚ ᱢᱟᱱᱚᱛᱟᱱ ᱵᱟᱫᱚᱞ ᱦᱮᱢᱵᱨᱚᱢ ᱜᱚᱢᱠᱮᱭᱟᱜ ᱠᱟᱱᱟ ᱚᱱᱟ ᱵᱳᱭ ᱫᱚ, ᱚᱱᱟ ᱫᱚ ᱥᱟᱠᱠᱷᱟᱛᱠᱟᱨ᱾ ᱚᱱᱟ ᱫᱚ ᱱᱟᱠᱷᱟᱡ ᱱᱩᱭ ᱡᱟᱦᱟᱸᱭ ᱟᱵᱚ ᱥᱚᱢᱤᱛᱤ ᱨᱮᱱ ᱥᱮᱠᱨᱮᱴᱟᱨᱤ ᱥᱤᱛᱟᱹᱨᱟᱱᱤ ᱦᱟᱸᱥᱫᱟ, ᱩᱱᱤ ᱠᱚ ᱮᱢᱟᱭ ᱛᱟᱦᱮᱸᱫ, ᱟᱨ ᱩᱱᱤ ᱛᱟᱹᱞᱤᱧ ᱜᱮ ᱵᱟᱱᱟ ᱦᱚᱲ ᱛᱮᱞᱤᱧ ᱴᱟᱭᱤᱯ ᱠᱟᱫᱟ ᱚᱱᱟ ᱫᱚ, ᱚᱱᱟ ᱵᱳᱭ ᱫᱚ᱾ ᱟᱫᱚ ᱚᱱᱟ ᱫᱚ ᱱᱟᱠᱷᱟᱱ ᱱᱚᱣᱟ ᱯᱟᱴᱟᱵᱤᱸᱫᱷᱟᱹ ᱞᱟᱦᱟ ᱜᱮ ᱩᱫᱽᱵᱳᱫᱚᱱᱚᱜᱼᱟ ᱟᱨᱠᱤ᱾ ᱚ, ᱚᱱᱟ ᱫᱚ ᱛᱟᱦᱞᱮ ᱵᱟᱱᱟ ᱦᱚᱲ ᱛᱮᱵᱤᱱ ᱴᱟᱭᱤᱯᱮᱜᱼᱟ? ᱦᱮᱸ, ᱵᱟᱱᱟ ᱦᱚᱲ ᱛᱮᱞᱤᱧ ᱴᱟᱭᱤᱯᱮᱜᱼᱟ᱾ ᱩᱱᱤᱜᱮ ᱟᱹᱜᱩ ᱟᱫᱮ ᱛᱟᱦᱮᱸᱫ ᱠᱚ ᱢᱟᱲᱟᱝ, ᱛᱟᱨᱯᱚᱨᱮ ᱟᱨᱦᱚᱸ ᱤᱧᱮ ᱮᱢ ᱠᱟᱣᱫᱤᱧᱟ ᱠᱟᱹᱴᱤᱡ, ᱩᱱᱤ ᱮᱠᱞᱟ ᱛᱮ ᱛᱚ ᱟᱨ ᱵᱟᱝ ᱦᱩᱭᱩᱜᱼᱟ᱾ ᱦᱮᱸ, ᱦᱮᱸ, ᱢᱟᱨᱟᱝ ᱜᱮᱭᱟ, ᱢᱟᱨᱟᱝ ᱜᱮᱭᱟ ᱡᱟᱹᱱᱤᱡ ᱵᱳᱭ᱾ ᱦᱮᱸ, ᱢᱟᱨᱟᱝ ᱜᱮᱭᱟ, ᱢᱟᱱᱮ 400 ᱯᱮᱡᱽ ᱜᱟᱱ᱾ ᱚ, ᱚᱱᱟ ᱪᱤᱠᱟᱹ ᱟᱫᱚ ᱵᱤᱱ ᱵᱟᱱᱟ ᱦᱚᱲ ᱦᱟᱹᱴᱤᱧ ᱠᱟᱛᱮ ᱵᱤᱱ ᱴᱟᱭᱤᱯ᱾ ᱠᱟᱛᱮ ᱞᱤᱧ ᱡᱮᱦᱮᱛᱩ ᱟᱢ ᱫᱚ ᱱᱟᱦᱟᱜ ᱮᱠᱥᱯᱤᱨᱤᱭᱮᱱᱥ ᱧᱚᱜ ᱜᱮᱭᱟᱢ ᱢᱟᱲᱟᱝ ᱠᱷᱚᱱ ᱜᱮ ᱴᱟᱭᱤᱯ ᱠᱚᱫᱚ᱾ ᱵᱟᱝ, ᱚᱱᱟ ᱫᱚ ᱵᱟᱝ, ᱩᱱᱤ ᱦᱚᱸᱭ ᱤᱭᱟᱹ ᱜᱮᱭᱟ, ᱢᱟᱱᱮ ᱵᱷᱟᱜᱮ ᱜᱮ ᱴᱟᱭᱤᱯᱟᱭ ᱩᱱᱤ ᱦᱚᱸ᱾ ᱵᱟᱱᱟᱨ ᱛᱮᱜᱮ, ᱥᱩᱫᱷᱩ ᱤᱭᱟᱹ ᱛᱮᱫᱚ ᱵᱟᱝ, ᱡᱮ ᱵᱟᱝᱞᱟ ᱛᱮ ᱴᱟᱭᱤᱯ ᱫᱟ, ᱚᱱᱟ ᱫᱚ ᱵᱟᱝ, ᱚᱞᱪᱤᱠᱤ ᱛᱮᱦᱚᱸ ᱴᱟᱭᱤᱯ ᱜᱮᱭᱟ᱾ ᱚ, ᱢᱟᱱᱮ ᱟᱹᱵᱤᱱ ᱫᱚ ᱵᱟᱝᱞᱟ ᱛᱮᱦᱚᱸ ᱵᱤᱱ ᱴᱟᱭᱤᱯᱟ, ᱚᱞᱪᱤᱠᱤ ᱛᱮᱦᱚᱸ ᱵᱤᱱ ᱴᱟᱭᱤᱯᱟ? ᱦᱮᱸ, ᱵᱟᱱᱟᱨ ᱛᱮᱜᱮ ᱞᱤᱧ ᱴᱟᱭᱤᱯᱟ ᱟᱹᱞᱤᱧ ᱫᱚ᱾ ᱟᱫᱚ ᱚᱱᱟᱜᱮ ᱱᱚᱣᱟ ᱯᱟᱴᱟᱵᱤᱸᱫᱟᱹ ᱨᱮ ᱱᱟᱠᱷᱟᱱ ᱩᱰᱩᱠᱚᱜᱼᱟ, ᱚᱱᱟ ᱞᱟᱦᱟ ᱩᱫᱽᱵᱳᱫᱚᱱ ᱦᱩᱭᱩᱜᱼᱟ᱾ ᱟᱨ ᱡᱟᱦᱟᱸᱭ ᱠᱚ ᱡᱩᱫᱤ ᱠᱚ ᱦᱟᱛᱟᱣᱟ, ᱱᱚᱣᱟ ᱫᱚ ᱥᱟᱠᱷᱟᱛᱠᱟᱨ ᱠᱟᱱᱟ, ᱢᱟᱱᱮ ᱥᱮᱨᱮᱧ ᱨᱩᱥᱤᱠᱟ, ᱚᱱᱚᱞᱤᱭᱟᱹ, ᱨᱩᱥᱤᱠᱤᱭᱟᱹ, ᱥᱟᱱᱟᱢ ᱞᱮᱠᱟᱱ ᱦᱚᱲᱟᱜ ᱜᱮ, ᱢᱟᱱᱮ ᱯᱷᱩᱴᱵᱚᱞᱟᱨ, ᱥᱟᱱᱟᱢ ᱞᱮᱠᱟᱱ ᱠᱚᱜᱮ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩᱣᱟᱜ ᱡᱷᱚᱛᱚ ᱚᱱᱟ ᱵᱳᱭ ᱨᱮ ᱥᱟᱠᱷᱟᱛᱠᱟᱨ ᱧᱟᱢᱚᱜ ᱛᱟᱠᱚᱣᱟ, ᱢᱟᱱᱮ ᱩᱱᱠᱩᱣᱟᱜ ᱡᱤᱵᱚᱱ᱾ ᱢᱟᱱᱮ ᱛᱤᱱᱟᱹᱜ ᱜᱟᱱ ᱥᱟᱠᱷᱟᱛᱠᱟᱨ ᱚᱱᱟ ᱨᱮᱫᱚ ᱢᱮᱱᱟᱜ ᱠᱚᱣᱟ? ᱢᱮᱱᱟᱜ ᱠᱚᱣᱟ ᱰᱷᱮᱨ ᱜᱮ, ᱡᱟᱹᱱᱤᱡ 50ᱴᱤ ᱜᱟᱱ᱾ 50ᱴᱤ? ᱦᱮᱸ᱾ ᱛᱟᱦᱞᱮ ᱟᱹᱰᱤ ᱰᱷᱮᱨ ᱜᱮ᱾ ᱟᱹᱰᱤ ᱰᱷᱮᱨ ᱜᱮ, ᱦᱮᱸ᱾ ᱱᱚᱣᱟ ᱫᱚ ᱢᱟᱱᱮ ᱩᱱᱠᱩᱣᱟᱜ ᱥᱟᱠᱷᱟᱛᱠᱟᱨ, ᱢᱟᱱᱮ ᱡᱤᱵᱚᱱᱤ ᱱᱚᱣᱟ ᱫᱚ ᱠᱟᱱᱟ᱾ ᱡᱤᱵᱚᱱᱤ ᱢᱮᱱᱟᱜ ᱛᱟᱠᱚᱣᱟ ᱩᱱᱠᱩᱣᱟᱜ, ᱢᱟᱱᱮ ᱪᱮᱫ ᱠᱚᱠᱚ ᱠᱟᱹᱢᱤ ᱠᱟᱫᱟ, ᱚᱱᱟ ᱠᱚ ᱢᱮᱱᱟᱜ ᱛᱟᱠᱚᱣᱟ᱾ ᱤᱧ ᱫᱚ ᱵᱮᱥᱛᱚ᱾ ᱟᱪᱪᱷᱟ, ᱛᱟᱦᱞᱮ ᱤᱭᱩᱴᱤᱭᱩᱵ ᱨᱮᱱᱟᱜ ᱫᱚ ᱛᱤᱨᱮᱢ ᱠᱟᱹᱢᱤᱭᱟ? ᱤᱭᱩᱴᱤᱭᱩᱵ ᱨᱮᱱᱟᱜ ᱫᱚ ᱡᱚᱢ ᱵᱟᱲᱟ ᱠᱟᱛᱮ ᱢᱤᱫ ᱜᱷᱟᱹᱲᱤᱡ ᱤᱧ ᱮᱰᱤᱴᱟ᱾ ᱡᱚᱢ ᱵᱟᱲᱟ ᱠᱟᱛᱮ, ᱢᱟᱱᱮ ᱠᱟᱹᱴᱤᱡ ᱫᱚ ᱡᱚᱢ ᱥᱚᱸᱜᱮ ᱛᱮ ᱛᱚ ᱟᱨ ᱠᱚᱢᱯᱤᱭᱩᱴᱟᱨ ᱨᱮᱫᱚ ᱵᱟᱢ ᱫᱩᱲᱩᱵᱼᱟ᱾ ᱫᱩᱲᱩᱵᱼᱟ, ᱦᱳᱭ᱾ ᱠᱟᱹᱴᱤᱡ ᱫᱚ ᱟᱢ ᱟᱫᱚᱢ ᱫᱩᱲᱩᱵ ᱟᱠᱟᱱᱟ, ᱦᱚᱭᱛᱳ ᱯᱟᱨᱠᱚᱢ ᱨᱮ ᱴᱮᱸᱰᱟᱨ ᱟᱠᱟᱱᱟᱢ ᱠᱟᱹᱴᱤᱡ, ᱩᱱ ᱨᱮᱜᱮ ᱱᱚᱣᱟ ᱮᱰᱤᱴ ᱦᱩᱭᱩᱜᱼᱟ, ᱮᱰᱤᱴᱟᱹᱧ᱾ ᱮᱰᱤᱴ ᱠᱟᱛᱮ ᱚᱱᱟ ᱟᱲᱟᱜ ᱮᱱᱟ, ᱟᱨᱦᱚᱸᱢ ᱫᱩᱲᱩᱵ ᱫᱟᱲᱮᱭᱟᱜᱼᱟ᱾ ᱱᱚᱜᱼᱚᱭ ᱱᱚᱝᱠᱟ, ᱢᱟᱱᱮ ᱥᱟᱨᱟᱫᱤᱱ ᱜᱮ ᱵᱮᱥᱛᱚ᱾ ᱟᱨ ᱱᱚᱣᱟ ᱨᱮ ᱡᱟᱦᱟᱸᱭ ᱠᱚᱠᱚ ᱜᱚᱲᱚ ᱟᱢᱟ ᱥᱮ ᱟᱢ ᱮᱠᱞᱟ ᱛᱮᱜᱮᱢ ᱠᱚᱨᱟᱣᱟ? ᱵᱟᱝ, ᱜᱚᱲᱚᱧ ᱜᱮᱭᱟ ᱠᱚ, ᱡᱮᱢᱚᱱ ᱢᱟᱡᱷᱮ ᱢᱚᱫᱽᱫᱷᱮ ᱡᱟᱦᱟᱸᱭ ᱥᱟᱠᱷᱟᱛᱠᱟᱨ ᱠᱚ, ᱚᱱᱟ ᱫᱚ ᱠᱟᱹᱴᱤᱡ ᱢᱟᱱᱮ ᱡᱟᱦᱟᱸ ᱠᱚ ᱵᱟᱹᱧ ᱵᱩᱡᱽ ᱫᱟᱲᱮᱭᱟᱜᱼᱟ, ᱟᱪᱪᱷᱟ, ᱚᱱᱟ ᱫᱚ ᱩᱱᱤ ᱜᱤᱧ ᱢᱮᱛᱟᱭᱟ ᱡᱮ ᱠᱟᱹᱴᱤᱡ ᱤᱭᱟᱹ ᱟᱹᱧ ᱢᱮ, ᱢᱟᱱᱮ ᱱᱚᱣᱟ ᱛᱮᱫ ᱫᱚ ᱮᱰᱤᱴ ᱜᱚᱫ ᱟᱹᱧ ᱢᱮ᱾ ᱟᱪᱪᱷᱟ᱾ ᱟᱨ ᱡᱟᱦᱟᱸ ᱵᱞᱚᱜ ᱠᱚ ᱥᱮ ᱡᱟᱦᱟᱸ ᱥᱮᱨᱮᱧ ᱠᱚ, ᱚᱱᱟ ᱠᱚᱫᱚ ᱤᱧ ᱛᱮᱜᱮᱧ ᱮᱰᱤᱴᱟ᱾ ᱟᱨ ᱚᱱᱟ ᱡᱟᱦᱟᱸᱭ ᱫᱟᱢᱤ ᱫᱟᱢᱤ ᱦᱚᱲᱟᱜ, ᱩᱱᱠᱩᱣᱟᱜ ᱫᱚ ᱠᱟᱹᱴᱤᱡ ᱤᱧ ᱢᱮᱛᱟᱭᱟ, ᱠᱟᱹᱴᱤᱡ ᱤᱭᱟᱹ ᱜᱚᱫ ᱠᱟᱹᱛᱤᱧ ᱢᱮ᱾ ᱢᱟᱡᱷᱮ ᱢᱚᱫᱽᱫᱷᱮ ᱠᱚᱨᱟᱣᱟᱭ᱾ ᱟᱨ ᱩᱱᱤ ᱦᱚᱸᱛᱚ ᱥᱟᱨᱟᱫᱤᱱ ᱵᱮᱥᱛᱚ ᱦᱚᱲᱮᱢ ᱵᱟᱲᱟᱭ ᱜᱮᱭᱟ᱾ ᱦᱮᱸ, ᱟᱫᱚ ᱚᱱᱟᱛᱮ᱾ ᱟᱨ ᱫᱩᱠ ᱨᱮᱱᱟᱜ ᱠᱟᱛᱷᱟ ᱫᱚ ᱱᱚᱜᱼᱚᱭ ᱱᱤᱡᱮᱨᱤᱡ ᱦᱚᱲ ᱵᱟᱹᱱᱩᱜᱮᱭᱟ, ᱡᱟᱦᱟᱸ ᱛᱤᱱᱟᱹᱜ ᱥᱟᱯᱳᱨᱴ ᱮ ᱮᱢᱟᱫᱤᱧ ᱛᱟᱦᱮᱸᱫ ᱱᱚᱣᱟ ᱚᱞᱪᱤᱠᱤ ᱨᱮ, ᱦᱚᱭᱛᱳ ᱟᱨᱦᱚᱸ ᱱᱤᱛᱚᱜ ᱫᱚ ᱠᱩᱥᱤ ᱵᱩᱡᱷᱟᱹᱣ ᱠᱮᱭᱟ ᱤᱧ ᱱᱚᱣᱟ ᱠᱚ ᱡᱟᱦᱟᱸᱧ ᱠᱟᱹᱢᱤ ᱠᱟᱱᱟ᱾ ᱟᱫᱚ ᱱᱤᱛᱚᱜ ᱫᱚ ᱦᱚᱸᱜᱼᱚᱭ ᱵᱟᱲᱟᱭ ᱜᱮᱭᱟ ᱛᱚ᱾ ᱟᱬᱜᱚ ᱟᱠᱟᱱᱟ, ᱟᱢ ᱫᱚ ᱱᱚᱣᱟ ᱠᱚ ᱠᱟᱹᱢᱤ ᱟᱛᱮ ᱜᱮ᱾ ᱦᱳᱭ, ᱚᱱᱟ ᱫᱩᱠ ᱫᱮᱭᱟ ᱞᱟᱹᱜᱤᱫ ᱠᱚᱜᱮ ᱱᱚᱣᱟ ᱠᱚᱫᱚ ᱠᱟᱹᱢᱤ, ᱢᱟᱱᱮ ᱤᱧ ᱡᱟᱛᱮ ᱚᱱᱟ ᱮᱴᱟᱜ ᱥᱮᱫ ᱟᱞᱚᱧ ᱪᱤᱱᱛᱟᱹ ᱫᱟᱲᱮᱭᱟᱜ ᱢᱟ᱾ ᱦᱮᱸ, ᱢᱟᱱᱮ ᱥᱟᱨᱟᱫᱤᱱ ᱤᱭᱟᱹ ᱨᱮᱜᱤᱧ ᱛᱟᱦᱮᱱ ᱢᱟ, ᱵᱮᱥᱛᱚ ᱨᱤᱧ ᱛᱟᱦᱮᱱ ᱢᱟ, ᱮᱸᱰᱮᱠᱷᱟᱱ ᱚᱱᱟ ᱠᱚ ᱢᱚᱱᱮ ᱨᱮ ᱪᱤᱱᱛᱟᱹ ᱵᱟᱝ ᱦᱤᱡᱩᱜᱼᱟ, ᱚᱱᱟ ᱞᱟᱹᱜᱤᱫ ᱛᱮᱜᱮ ᱱᱚᱣᱟ ᱠᱚᱧ ᱠᱟᱹᱢᱤ ᱠᱟᱱᱟ᱾ ᱟᱪᱪᱷᱟ, ᱱᱤᱛᱚᱜ ᱫᱚ ᱛᱟᱦᱚᱞᱮ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱱᱤᱛᱚᱜ ᱫᱚ ᱵᱟᱹᱵᱩ ᱢᱮᱱᱟᱭᱟ, ᱵᱟᱹᱦᱩ ᱢᱮᱱᱟᱭᱟ, ᱛᱟᱨᱯᱚᱨᱮ ᱢᱟᱹᱭ ᱢᱮᱱᱟᱭᱟ᱾ ᱢᱟᱹᱭ ᱫᱚ ᱩᱱᱤ ᱫᱚ ᱱᱤᱛᱚᱜ ᱫᱤᱞᱞᱤ ᱨᱮ ᱢᱮᱱᱟᱭᱟ, ᱩᱱᱤ ᱫᱚ ᱫᱤᱞᱞᱤ ᱨᱮ ᱚᱸᱰᱮ PhD ᱠᱚᱨᱟᱣ ᱫᱟᱭ ᱦᱟᱭᱟᱨ ᱮᱰᱩᱠᱮᱥᱚᱱ ᱛᱮ᱾ ᱟᱨ ᱚᱸᱰᱮ ᱱᱤᱛᱚᱜ ᱫᱚᱭ ᱪᱟᱞᱟᱣ ᱠᱟᱱᱟ, ᱱᱚᱜᱼᱚᱭ ᱛᱷᱟᱨᱰ ᱤᱭᱟᱨ ᱛᱟᱭ, ᱟᱫᱚ ᱛᱤᱥᱮ ᱦᱤᱡᱩᱜ ᱠᱟᱱᱟ ᱠᱷᱟᱡ ᱟᱞᱮ ᱱᱤᱛᱚᱜ ᱫᱚ ᱢᱮᱱᱟᱜ ᱞᱮᱭᱟ᱾ ᱟᱪᱪᱷᱟ, ᱵᱟᱹᱵᱩ, ᱵᱟᱹᱦᱩ ᱟᱨ ᱟᱢ ᱜᱮ ᱱᱟᱦᱟᱜ ᱱᱤᱛᱚᱜ ᱫᱚ ᱚᱲᱟᱜ ᱨᱮᱫᱚ ᱢᱮᱱᱟᱜ ᱯᱮᱭᱟ᱾ ᱟᱨ ᱴᱷᱤᱠ ᱜᱮᱭᱟ ᱛᱚᱵᱮ᱾ ᱟᱪᱪᱷᱟ, ᱛᱟᱦᱚᱞᱮ ᱟᱫᱚ ᱛᱮᱦᱮᱧ ᱫᱚ ᱵᱮᱥᱤ ᱫᱚ ᱵᱟᱞᱟᱝ ᱛᱷᱩᱛᱤᱭᱟ᱾ ᱦᱳᱭ᱾ ᱟᱨ ᱞᱚᱜᱚᱱ ᱫᱷᱟᱨᱟ ᱜᱮᱞᱟᱝ ᱢᱩᱪᱟᱹᱫᱟ, ᱠᱟᱨᱚᱱ ᱟᱨ ᱱᱚᱜᱼᱚᱭ ᱛᱚ ᱟᱹᱭᱩᱵ ᱤᱫᱤᱜ ᱠᱟᱱᱟ᱾ ᱦᱳᱭ᱾ ᱟᱨ ᱛᱟᱦᱚᱞᱮ ᱢᱩᱪᱟᱹᱫ ᱨᱮ ᱢᱤᱫᱴᱟᱝ ᱢᱟᱥᱮ ᱥᱮᱨᱮᱧ, ᱟᱢ ᱢᱟ ᱥᱮᱨᱮᱧ ᱦᱚᱸᱢ ᱥᱮᱨᱮᱧ ᱜᱮᱭᱟ, ᱤᱭᱩᱴᱤᱭᱩᱵᱽ ᱠᱚᱨᱮ ᱥᱮᱨᱮᱧ ᱤᱧ ᱟᱸᱡᱚᱢ ᱟᱠᱟᱫ ᱛᱟᱢᱟ, ᱥᱮᱨᱮᱧ ᱦᱚᱸᱢ ᱥᱮᱨᱮᱧ ᱜᱮᱭᱟ, ᱥᱚᱢᱤᱛᱤ ᱠᱚᱨᱮ ᱦᱚᱸᱢ ᱥᱮᱨᱮᱧ ᱵᱟᱲᱟᱭ ᱜᱮᱭᱟ? ᱦᱮᱸ, ᱥᱚᱢᱤᱛᱤ ᱠᱚᱨᱮ ᱫᱚᱞᱮ ᱥᱮᱨᱮᱧ ᱜᱮᱭᱟ᱾ ᱵᱟᱨᱭᱟ ᱥᱮᱨᱮᱧ ᱨᱩᱥᱤᱠᱤᱭᱟᱹ ᱢᱮᱱᱟᱜ ᱠᱤᱱᱟ, ᱡᱟᱦᱟᱸ ᱫᱚ ᱟᱞᱮ ᱠᱚ ᱥᱮᱬᱟ ᱵᱟᱲᱟ ᱞᱮᱭᱟ᱾ ᱟᱪᱪᱷᱟ᱾ ᱩᱱᱠᱤᱱᱟᱜ ᱧᱩᱛᱩᱢ ᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱩᱱᱠᱤᱱ ᱜᱮ ᱢᱟᱱᱮ ᱥᱮᱨᱮᱧ ᱜᱩᱨᱩ ᱫᱚ ᱱᱟᱦᱟᱜ? ᱦᱮᱸ, ᱩᱱᱠᱤᱱ ᱜᱮ ᱥᱮᱛᱟᱜ ᱠᱤᱱ ᱦᱤᱡᱩᱜᱼᱟ ᱟᱨ ᱟᱞᱮ ᱡᱟᱦᱟᱸ ᱠᱚ ᱢᱮᱱᱟᱜ ᱞᱮᱭᱟ, ᱟᱞᱮ ᱩᱱᱠᱤᱱ ᱴᱷᱮᱱ ᱜᱮ ᱥᱮᱨᱮᱧ ᱞᱮ ᱪᱮᱫᱟ᱾ ᱟᱪᱪᱷᱟ᱾ ᱢᱟᱱᱮ ᱠᱤᱱ ᱦᱤᱡᱩᱜ ᱛᱮ ᱟᱞᱮ ᱩᱱᱠᱤᱱ ᱴᱷᱮᱱ ᱡᱟ ᱥᱮᱨᱮᱧ ᱠᱚᱞᱮ ᱪᱮᱫ ᱟᱠᱟᱫᱟ, ᱩᱱᱠᱤᱱ ᱴᱷᱮᱱ ᱜᱮ᱾ ᱟᱨ ᱩᱱᱠᱤᱱ ᱫᱚ ᱨᱩ ᱚᱨᱚᱝ ᱵᱟᱱᱟᱨ ᱜᱮᱠᱤᱱ ᱵᱟᱲᱟᱭᱟ᱾ ᱟᱪᱪᱷᱟ᱾ ᱟᱫᱚ ᱚᱱᱟᱛᱮ ᱥᱩᱵᱤᱫᱷᱟ᱾ ᱦᱮᱸ, ᱢᱟᱱᱮ ᱥᱮᱨᱮᱧ ᱦᱚᱸᱠᱤᱱ ᱵᱟᱲᱟᱭᱟ ᱟᱨ ᱨᱩ ᱠᱚᱦᱚᱸ ᱠᱤᱱ ᱵᱟᱲᱟᱭᱟ᱾ ᱵᱟᱲᱟᱭᱟ᱾ ᱟᱫᱚ ᱩᱱᱠᱤᱱ ᱫᱚ ᱨᱮᱰᱤᱭᱳ ᱟᱨᱴᱤᱥᱴ ᱠᱟᱱᱟ ᱠᱤᱱ ᱱᱟᱠᱷᱟᱡ ᱵᱟᱱᱟ ᱦᱚᱲ᱾ ᱟᱫᱚ ᱩᱱᱠᱤᱱ ᱴᱷᱮᱱ ᱜᱮ ᱢᱚᱴᱟᱢᱩᱴᱤ ᱥᱮᱨᱮᱧ ᱫᱚ ᱪᱮᱫ ᱦᱩᱭ ᱠᱟᱱᱟ᱾ ᱟᱪᱪᱷᱟ, ᱦᱳᱭ, ᱛᱟᱦᱚᱞᱮ ᱩᱱᱠᱤᱱ ᱴᱷᱮᱱ ᱪᱮᱫ ᱥᱮᱨᱮᱧ ᱠᱚᱢ ᱪᱮᱫ ᱟᱠᱟᱫ, ᱢᱤᱫᱴᱟᱝ ᱚᱱᱠᱟᱱᱟᱜ ᱜᱮ ᱢᱤᱫᱴᱟᱝ ᱥᱮᱨᱮᱧ, ᱛᱟᱦᱚᱞᱮ ᱩᱱᱠᱤᱱ ᱥᱮᱨᱮᱧ ᱜᱮ, ᱦᱳᱭ᱾ ᱥᱮᱨᱮᱧ ᱟᱸᱡᱚᱢ ᱟᱠᱚ ᱢᱮ ᱫᱤᱥᱚᱢ ᱦᱚᱲ ᱠᱚ᱾ ᱟᱫᱚ ᱦᱚᱸᱜᱼᱚᱭ ᱯᱟᱴᱟᱵᱤᱸᱫᱟᱹ ᱥᱩᱨᱩᱜ ᱠᱟᱱᱟ, ᱛᱟᱦᱚᱞᱮ ᱯᱚᱨᱚᱵᱽ ᱢᱤᱫᱴᱟᱝ? ᱦᱮᱸ, ᱢᱟ ᱯᱚᱨᱚᱵᱽ ᱜᱮ ᱛᱟᱦᱚᱞᱮ, ᱟᱢ ᱯᱚᱨᱚᱵᱽ ᱜᱮ ᱴᱷᱤᱠᱮᱢ ᱵᱩᱡᱷᱟᱹᱣᱮᱫ ᱠᱷᱟᱱ ᱫᱚ ᱯᱚᱨᱚᱵᱽ ᱜᱮ ᱥᱮᱨᱮᱧ ᱟᱸᱡᱚᱢ᱾ ᱦᱳᱭ, ᱟᱫᱚ ᱦᱚᱸᱜᱼᱚᱭ ᱥᱩᱨᱩᱜ ᱠᱟᱱᱟ ᱛᱚ ᱯᱟᱴᱟᱵᱤᱸᱫᱟᱹ ᱦᱚᱸ᱾ ᱦᱳᱭ, ᱛᱟᱦᱚᱞᱮ ᱯᱚᱨᱚᱵᱽ ᱥᱮᱨᱮᱧ ᱜᱮ ᱡᱩᱛᱩᱜᱼᱟ᱾ ᱦᱳᱭ, ᱛᱚᱵᱮ ᱢᱟ᱾ ᱟᱫᱚ ᱥᱟᱱᱟᱢ ᱞᱮᱠᱟᱱ ᱥᱮᱨᱮᱧ ᱜᱮᱠᱤᱱ ᱥᱮᱬᱟ ᱟᱞᱮᱭᱟ, ᱟᱫᱚ ᱡᱮᱦᱮᱛᱩ ᱯᱚᱨᱚᱵᱽ ᱥᱩᱨᱩᱜ ᱠᱟᱱ ᱛᱟᱵᱚᱱᱟ, ᱚᱱᱟᱛᱮ ᱟᱫᱚ ᱯᱚᱨᱚᱵᱽ ᱥᱮᱨᱮᱧ ᱞᱮᱠᱷᱟᱱ ᱜᱮ ᱱᱟᱯᱟᱭᱚᱜᱼᱟ᱾ ᱦᱳᱭ, ᱛᱚᱵᱮ ᱢᱟ ᱯᱚᱨᱚᱵᱽ ᱥᱮᱨᱮᱧ ᱜᱮ᱾ ᱱᱚᱣᱟ ᱥᱩᱢᱚᱛᱤ ᱦᱟᱸᱥᱫᱟ ᱚᱯᱷᱤᱥᱤᱭᱟᱞ ᱢᱮᱱᱟᱜ ᱛᱟᱭᱟ ᱪᱮᱱᱮᱞ, ᱤᱭᱩᱴᱤᱭᱩᱵᱽ ᱪᱮᱱᱮᱞ, ᱩᱱᱤ ᱦᱚᱸ ᱧᱮᱞ ᱛᱟᱭ ᱯᱮ, ᱱᱟᱯᱟᱭ ᱱᱟᱯᱟᱭ ᱥᱮᱨᱮᱧ ᱦᱚᱸᱭ ᱥᱮᱨᱮᱧᱟ ᱟᱨ ᱱᱟᱯᱟᱭ ᱱᱟᱯᱟᱭ ᱵᱷᱤᱰᱤᱭᱳ ᱦᱚᱸᱭ ᱮᱢᱟ᱾ ᱟᱨ ᱱᱚᱣᱟ ᱥᱮᱨᱮᱧ ᱡᱩᱫᱤ ᱯᱮ ᱠᱩᱥᱤᱭᱟᱜᱼᱟ, ᱛᱟᱦᱚᱞᱮ ᱠᱚᱢᱮᱱᱴ ᱠᱟᱛᱮ ᱵᱟᱲᱟᱭ ᱦᱚᱪᱚᱭ ᱯᱮ ᱪᱮᱫ ᱞᱮᱠᱟ, ᱮᱸᱰᱮᱠᱷᱟᱱ ᱟᱨᱦᱚᱸ ᱱᱚᱝᱠᱟ ᱞᱤᱧ ᱨᱚᱯᱚᱲᱟ, ᱥᱮ ᱪᱮᱫ? ᱦᱳᱭ, ᱦᱳᱭ᱾ ᱨᱚᱯᱚᱲᱟᱞᱤᱧ ᱟᱨ ᱪᱮᱱᱮᱞ ᱧᱮᱞ ᱤᱫᱤ ᱛᱟᱭ ᱯᱮ ᱠᱚᱱᱴᱤᱱᱤᱭᱩ᱾ ᱪᱚᱞᱚ ᱛᱟᱦᱚᱞᱮ᱾ ᱟᱞᱮ ᱪᱷᱟᱴᱠᱟ ᱡᱚᱡᱚ ᱫᱟᱨᱮ, ᱟᱞᱮ ᱪᱷᱟᱴᱠᱟ ᱡᱚᱡᱚ ᱫᱟᱨᱮ, ᱰᱟᱹᱨ ᱫᱚ ᱞᱤᱠᱤᱨ ᱞᱤᱠᱤᱨ ᱡᱤᱨᱟᱹ ᱰᱟᱹᱨ ᱡᱚᱛᱚ ᱠᱟᱲᱵᱩ ᱜᱮ᱾ ᱰᱟᱹᱨ ᱫᱚ ᱞᱤᱠᱤᱨ ᱞᱤᱠᱤᱨ ᱡᱤᱨᱟᱹ ᱰᱟᱹᱨ ᱡᱚᱛᱚ ᱠᱟᱲᱵᱩ ᱜᱮ᱾ ᱦᱚᱭᱛᱮ ᱦᱚᱸ ᱱᱟ ᱵᱟᱝ ᱧᱩᱨᱩ, ᱨᱩᱭᱩ ᱛᱮᱦᱚᱸ ᱱᱟ ᱵᱟᱝ ᱧᱩᱨᱩ᱾ ᱟᱡ ᱠᱩᱥᱤᱛᱮ ᱧᱩᱨᱩ ᱡᱤᱨᱟᱹ ᱰᱟᱹᱨ ᱥᱟᱰᱮ ᱡᱷᱚᱢᱚᱨ ᱡᱷᱚᱢᱚᱨ᱾ ᱟᱡ ᱠᱩᱥᱤᱛᱮ ᱧᱩᱨᱩ ᱡᱤᱨᱟᱹ ᱰᱟᱹᱨ ᱥᱟᱰᱮ ᱡᱷᱚᱢᱚᱨ ᱡᱷᱚᱢᱚᱨ᱾ ᱠᱷᱚᱭ ᱛᱮᱦᱚᱸ ᱱᱟ ᱵᱟᱯᱮ ᱮᱢᱚᱜ, ᱠᱤᱨᱤᱧ ᱛᱮᱦᱚᱸ ᱱᱟ ᱵᱟᱯᱮ ᱮᱢᱚᱜ᱾ ᱩᱠᱩ ᱩᱠᱩ ᱞᱟᱝ ᱵᱟᱠᱵᱩ ᱡᱤᱨᱟᱹ ᱰᱟᱹᱨ ᱪᱩᱠᱩ ᱪᱩᱠᱩ ᱞᱟᱝ ᱡᱚᱢ᱾ ᱩᱠᱩ ᱩᱠᱩ ᱞᱟᱝ ᱵᱟᱠᱵᱩ ᱡᱤᱨᱟᱹ ᱰᱟᱹᱨ ᱪᱩᱠᱩ ᱪᱩᱠᱩ ᱞᱟᱝ ᱡᱚᱢ᱾ ᱩᱠᱩ ᱩᱠᱩ ᱞᱟᱝ ᱵᱟᱠᱵᱩ ᱡᱤᱨᱟᱹ ᱰᱟᱹᱨ ᱪᱩᱠᱩ ᱪᱩᱠᱩ ᱞᱟᱝ ᱡᱚᱢ᱾ ᱩᱠᱩ ᱩᱠᱩ ᱞᱟᱝ ᱵᱟᱠᱵᱩ ᱡᱤᱨᱟᱹ ᱰᱟᱹᱨ ᱪᱩᱠᱩ ᱪᱩᱠᱩ ᱞᱟᱝ ᱡᱚᱢ᱾ ᱟᱹᱰᱤ ᱢᱚᱡᱽ, ᱟᱹᱰᱤ ᱢᱚᱡᱽ ᱮᱢ ᱥᱮᱨᱮᱧ ᱟᱸᱡᱚᱢᱟᱫ ᱵᱚᱱᱟ᱾ ᱟᱨ ᱱᱤᱥᱪᱚᱭ ᱱᱟᱦᱟᱜ ᱡᱟᱦᱟᱸᱭ ᱟᱸᱡᱚᱢᱤᱭᱟᱹ ᱠᱚ ᱥᱮ ᱧᱮᱧᱮᱞᱤᱭᱟᱹ ᱠᱚᱠᱚ ᱨᱟᱹᱥᱠᱟᱹᱜ ᱜᱮᱭᱟ᱾ ᱩᱱᱟᱹᱜ ᱢᱚᱡᱽ, ᱩᱱᱟᱹᱜ ᱢᱚᱡᱽ ᱟᱲᱟᱝ ᱛᱟᱢ, ᱩᱱᱟᱹᱜ ᱢᱚᱡᱽ ᱨᱟᱦᱟ ᱛᱟᱢ, ᱟᱹᱰᱤ ᱱᱟᱯᱟᱭᱮᱢ ᱥᱮᱨᱮᱧ ᱟᱸᱡᱚᱢᱟᱫ ᱵᱚᱱᱟ᱾ ᱟᱫᱚ ᱚᱱᱟ ᱫᱚ ᱧᱮᱧᱮᱞᱤᱭᱟᱹ ᱠᱚᱜᱮ ᱠᱚ ᱞᱟᱹᱭᱟ᱾ ᱦᱳᱭ, ᱛᱟᱦᱞᱮ ᱟᱫᱚ ᱛᱮᱦᱮᱧ ᱞᱮᱠᱟ ᱫᱚ ᱱᱚᱰᱮ ᱜᱮᱞᱟᱝ ᱢᱩᱪᱟᱹᱫᱟ᱾ ᱟᱨᱦᱚᱸ ᱫᱚᱦᱲᱟ ᱡᱩᱫᱤ ᱱᱚᱝᱠᱟ ᱜᱮᱞᱟᱝ ᱧᱟᱯᱟᱢᱚᱜᱼᱟ, ᱮᱱᱠᱷᱟᱱ ᱫᱚ ᱩᱱ ᱥᱚᱢᱚᱭ ᱟᱨᱦᱚᱸ ᱞᱟᱝ ᱛᱷᱩᱛᱤᱭᱟ, ᱟᱨᱦᱚᱸ ᱞᱟᱝ ᱥᱮᱨᱮᱧᱟ᱾ ᱩᱱ ᱫᱚ ᱵᱮᱥᱤ ᱫᱷᱟᱨᱟ ᱞᱟᱝ ᱥᱮᱨᱮᱧᱟ᱾ ᱛᱮᱦᱮᱧ ᱫᱚ ᱢᱤᱫᱴᱟᱝ ᱜᱮᱞᱟᱝ ᱥᱮᱨᱮᱧ ᱠᱮᱭᱟ ᱛᱚ, ᱩᱱ ᱫᱚ ᱟᱨᱦᱚᱸ ᱵᱟᱨᱭᱟ ᱯᱮᱭᱟ ᱜᱟᱱ ᱥᱮᱨᱮᱧ ᱪᱮᱫ ᱟᱹᱜᱩᱭ ᱛᱟᱞᱟᱝ ᱢᱮ᱾ ᱟᱪᱪᱷᱟ᱾ ᱟᱨ ᱥᱮᱨᱮᱧ ᱟᱸᱡᱚᱢ ᱟᱠᱚ ᱛᱟᱞᱟᱝ ᱢᱮ ᱧᱮᱧᱮᱞᱤᱭᱟᱹ ᱠᱚ᱾ ᱟᱨ ᱛᱮᱦᱮᱧ ᱞᱮᱠᱟ ᱫᱚ ᱛᱚᱵᱮ ᱱᱚᱰᱮ ᱜᱮᱞᱟᱝ ᱢᱩᱪᱟᱹᱫᱟ᱾ ᱵᱟᱝ, ᱤᱧᱟᱹᱜ ᱪᱮᱱᱮᱞ ᱯᱟᱥᱴᱟ ᱠᱷᱚᱱᱟᱜ ᱟᱹᱰᱤ ᱟᱭᱢᱟ ᱥᱟᱨᱦᱟᱣ ᱟᱨ ᱥᱟᱶᱛᱮ ᱡᱚᱦᱟᱨ᱾ ᱡᱚᱦᱟᱨ᱾ ᱟᱨ ᱧᱮᱞ ᱛᱟᱭ ᱯᱮ ᱛᱟᱦᱞᱮ, ᱟᱨ ᱥᱮᱨᱮᱧ ᱦᱚᱸ ᱟᱸᱡᱚᱢ ᱯᱮ, ᱡᱩᱫᱤ ᱯᱮ ᱠᱩᱥᱤᱭᱟᱜᱼᱟ ᱛᱟᱦᱞᱮ ᱠᱚᱢᱮᱱᱴ ᱠᱟᱛᱮ ᱚᱵᱚᱥᱥᱳᱭ ᱵᱟᱲᱟᱭ ᱦᱚᱪᱚᱭ ᱯᱮ᱾